ᱱᱩᱭ ᱵᱟᱹᱦᱩ ᱠᱩᱲᱤ ᱮᱸᱜᱟᱛᱮ ᱚᱠᱟ ᱥᱮᱱ ᱫᱟᱬᱟᱱᱮ ᱪᱟᱞᱟᱣ ᱮᱱᱟ? ᱦᱩᱲᱩ ᱠᱚᱭ ᱛᱟᱥᱮ ᱜᱤᱰᱤ ᱦᱚᱴᱚ ᱟᱠᱟᱫ ᱛᱮ ᱱᱚᱣᱟ ᱠᱚᱫᱚ ᱱᱟᱦᱟᱜ ᱴᱟᱴᱟᱜ ᱠᱟᱱᱟ᱾ ᱛᱟᱥᱮ ᱟᱹᱨᱩᱣᱟᱜ ᱫᱚ ᱵᱟᱝ ᱛᱮ ᱚᱠᱟ ᱥᱮᱱ ᱛᱟᱨᱮ ᱪᱟᱞᱟᱣ ᱠᱟᱱᱟ? ᱟᱡᱟᱨ ᱨᱮ ᱪᱟᱞᱟᱣ ᱮᱱᱟᱭ ᱥᱮ ᱚᱠᱟᱛᱮ ᱪᱟᱞᱟᱣ ᱮᱱᱟᱭ? ᱮ ᱵᱟᱹᱦᱩ, ᱚᱠᱟ ᱛᱮᱵᱤᱱ ᱪᱟᱞᱟᱣ ᱞᱮᱱᱟ? ᱟᱫᱚ ᱪᱤᱠᱟᱹᱭᱮᱱᱟ? ᱟᱫᱚ ᱮᱱᱛᱮ ᱭᱳ, ᱦᱩᱲᱩ ᱠᱚ ᱮᱱᱟᱝ ᱨᱮᱵᱤᱱ ᱛᱟᱥᱮ ᱦᱚᱴᱚ ᱟᱠᱟᱫ ᱫᱚ, ᱚᱱᱟ ᱫᱚ ᱴᱟᱴᱟᱜ ᱠᱟᱱᱟ ᱪᱮᱛᱟ? ᱟᱫᱚ ᱟᱢ ᱫᱚ ᱵᱟᱢ ᱛᱟᱥᱮ ᱦᱟᱛᱟᱲᱟᱜ ᱠᱟᱱ ᱛᱟᱦᱮᱸ ᱫᱚ, ᱟᱢ ᱫᱚ ᱪᱮᱫ ᱮᱢ ᱪᱤᱠᱟᱹᱭᱮᱫᱼᱟ? ᱱᱚᱰᱮᱢ ᱫᱩᱲᱩᱵ ᱟᱠᱟᱱᱟ ᱟᱨ ᱦᱩᱲᱩᱢ ᱠᱚᱭᱚᱜ ᱠᱟᱜᱼᱟ᱾ ᱠᱷᱟᱹᱞᱤ ᱡᱚᱢ ᱛᱮᱫ ᱮᱢ ᱫᱟᱲᱮᱭᱟᱜ ᱠᱟᱱᱟ, ᱥᱟᱡ ᱯᱤᱪᱷᱩᱢ ᱡᱚᱢᱮᱜᱼᱟ ᱟᱨᱮᱢ ᱫᱩᱲᱩᱵ ᱠᱚᱜ ᱠᱟᱱᱟ᱾ ᱪᱟᱞᱟᱣ ᱠᱟᱛᱮ ᱢᱤᱫ ᱫᱷᱟᱣ ᱜᱟᱱ ᱦᱩᱲᱩ ᱛᱟᱥᱮ ᱫᱚ ᱵᱟᱢ ᱫᱟᱲᱮᱭᱟᱜ ᱠᱟᱱᱟ? ᱮ ᱵᱟᱹᱦᱩ ᱭᱳ, ᱚᱱᱟ ᱠᱚ ᱦᱩᱱᱟᱹᱝ ᱤᱧ ᱫᱟᱲᱮᱭᱟᱜ ᱠᱷᱟᱱ ᱢᱟ ᱦᱩᱱᱟᱹᱝ ᱤᱧ ᱜᱤᱧ ᱠᱟᱹᱢᱤ ᱠᱮᱭᱟ, ᱵᱟᱹᱧ ᱫᱟᱲᱮᱭᱟᱜ ᱠᱟᱱᱟ ᱢᱮᱱᱛᱮ᱾ ᱦᱳᱭ, ᱨᱚᱲ ᱫᱚ ᱵᱷᱟᱹᱜᱤ ᱪᱚᱨᱚᱠ ᱮᱢ ᱫᱟᱲᱮᱭᱟᱜ ᱠᱟᱱ ᱫᱚ, ᱚᱱᱟ ᱠᱟᱹᱢᱤ ᱫᱚ ᱵᱟᱢ ᱫᱟᱲᱮᱭᱟᱜ ᱠᱟᱱᱟ᱾ ᱨᱚᱲ ᱠᱷᱟᱱ ᱢᱟ ᱟᱹᱰᱤ ᱪᱚᱨᱚᱠ ᱮᱢ ᱫᱟᱲᱮᱭᱟᱜ ᱠᱟᱱᱟ᱾ ᱚᱱᱟ ᱦᱩᱲᱩ ᱡᱩᱫᱤ ᱛᱮᱦᱮᱧ ᱵᱟᱢ ᱛᱟᱥᱮ ᱨᱚᱦᱚᱲ ᱟᱢᱟ ᱠᱷᱟᱱ ᱛᱮᱦᱮᱧ ᱟᱹᱭᱩᱵ ᱠᱷᱚᱱ ᱫᱟᱠᱟ ᱟᱞᱚᱢ ᱡᱚᱢᱟ᱾ ᱫᱩᱲᱩᱵ ᱠᱚᱜ ᱛᱮ ᱦᱟᱱᱟ ᱱᱚᱣᱟ ᱵᱟᱥᱚᱱ᱾ ᱪᱮᱫ ᱵᱟᱝ ᱪᱤᱠᱟᱹ ᱠᱟᱱᱟ, ᱦᱟᱱᱟ ᱵᱟᱝ ᱪᱤᱠᱟᱹ ᱠᱟᱱᱟ᱾ ᱩᱱᱫᱤᱱ ᱮᱠᱞᱟ ᱞᱤᱧ ᱛᱟᱦᱮᱸ ᱠᱟᱱ ᱥᱚᱢᱚᱭ ᱫᱚ ᱤᱧ ᱜᱮ ᱡᱚᱛᱚᱣᱟᱜ ᱤᱧ ᱪᱤᱠᱟᱹᱭᱮᱫ ᱛᱟᱦᱮᱸᱫ, ᱮᱠᱞᱟ ᱛᱮᱜᱮ ᱡᱚᱜ ᱨᱟᱪᱟ ᱪᱚᱸᱫᱟ ᱵᱟᱥᱟᱝ᱾ ᱱᱤᱛᱚᱜ ᱱᱩᱠᱩ ᱵᱟᱹᱦᱩ ᱠᱩᱲᱤ ᱠᱚᱠᱚ ᱵᱚᱞᱚᱭᱮᱱ ᱛᱮ ᱟᱠᱚ ᱛᱤᱱᱟᱹᱜ ᱠᱚ ᱠᱟᱹᱢᱤᱭᱮᱫᱼᱟ ᱵᱟᱝ ᱠᱟᱹᱢᱤ ᱠᱚ ᱦᱤᱥᱟᱹᱵᱮᱫ ᱛᱟᱠᱚᱣᱟ᱾ ᱟᱨᱦᱚᱸ ᱪᱮᱫ ᱮ ᱞᱟᱹᱭ ᱠᱮᱜᱼᱟ, ᱤᱧ ᱡᱩᱫᱤ ᱛᱮᱦᱮᱧ ᱵᱟᱹᱧ ᱛᱟᱥᱮᱭᱟ ᱢᱮᱱᱠᱷᱟᱱ ᱟᱨᱦᱚᱸ ᱟᱹᱭᱩᱵ ᱫᱚ ᱡᱚᱢᱟᱜ ᱵᱟᱹᱠᱤᱱ ᱤᱢᱟᱹᱧᱟ᱾ ᱦᱟᱯᱮᱧ ᱪᱷᱩᱴᱟᱹᱣ ᱞᱮᱱ ᱜᱮ, ᱟᱨ ᱵᱟᱝᱠᱷᱟᱱ ᱫᱚ ᱪᱮᱫ ᱮᱢ ᱪᱤᱠᱟᱹᱭᱟ? ᱩᱸᱜᱩᱫ ᱦᱚᱸ ᱵᱟᱹᱧ ᱩᱸᱜᱩᱫ ᱫᱟᱲᱮᱭᱟᱜ ᱠᱟᱱᱟ, ᱟᱨ ᱱᱩᱭ ᱵᱟᱹᱦᱩ ᱠᱩᱲᱤ ᱢᱟ ᱱᱚᱝᱠᱟᱭ ᱞᱟᱹᱭ ᱦᱚᱴᱚ ᱠᱟᱫᱟ, ᱡᱚᱢ ᱵᱟᱭ ᱤᱢᱟᱹᱧᱟ᱾ ᱦᱟᱯᱮ ᱠᱚᱥᱴᱚ ᱢᱚᱥᱴᱚ ᱛᱮ ᱨᱮᱦᱚᱸᱧ ᱪᱷᱩᱴᱟᱹᱣ ᱠᱚᱜ ᱜᱮ᱾ ᱮ ᱜᱚ᱾ ᱭᱟ, ᱟᱢ ᱮᱠᱞᱟ ᱜᱮᱢ ᱩᱭᱩᱨᱚᱜ ᱠᱟᱱ ᱫᱚ, ᱤᱧ ᱦᱚᱸ ᱠᱟᱹᱡ ᱩᱭᱩᱨ ᱧᱚᱜ ᱤᱧ ᱢᱮ᱾ ᱡᱮᱢᱛᱤ ᱟᱢ ᱜᱮ ᱩᱫᱽᱜᱟᱹᱨᱮᱫ ᱢᱮᱭᱟ, ᱤᱧ ᱫᱚ ᱵᱟᱝ ᱩᱫᱽᱜᱟᱹᱨᱤᱧ ᱠᱟᱱᱟ᱾ ᱵᱟᱱᱟᱨ ᱩᱭᱩᱨ ᱞᱟᱝ ᱢᱮ᱾ ᱚ ᱦᱚ ᱦᱚ ᱦᱚ᱾ ᱟᱹᱰᱤ ᱟᱨᱟᱢ ᱭᱟ ᱵᱩᱡᱷᱟᱹᱣᱮᱱ ᱫᱚᱭᱟ᱾ ᱟᱨ ᱱᱚᱣᱟ ᱦᱚᱭ ᱪᱮᱫ ᱮᱢ ᱞᱟᱹᱭᱟ, ᱦᱚᱭ ᱦᱚᱭᱟ ᱵᱟᱭ ᱦᱚᱭᱮᱫ ᱫᱚ᱾ ᱟᱨ ᱱᱚᱣᱟ ᱪᱮᱫ ᱨᱮᱭᱟᱜ ᱱᱟᱭ ᱥᱤᱛᱩᱝ ᱮᱜᱼᱟ ᱛᱟᱨ? ᱱᱚᱣᱟ ᱡᱮ ᱥᱤᱛᱩᱝ ᱮᱜᱼᱟ ᱥᱟᱞᱟ ᱜᱩᱸᱫ ᱜᱩᱸᱫ ᱜᱮ ᱵᱩᱡᱷᱟᱹᱜ ᱠᱟᱱᱟ᱾ ᱵᱟᱵᱟᱨᱮ, ᱵᱟᱵᱟᱨᱮ᱾ ᱟᱨ ᱚᱲᱟᱜ ᱵᱷᱤᱛᱤᱨ ᱨᱮᱦᱚᱸ ᱪᱮᱫ ᱭᱟᱢ ᱛᱟᱦᱮᱱᱟ? ᱚᱲᱟᱜ ᱵᱷᱤᱛᱤᱨ ᱨᱮᱢ ᱛᱟᱦᱮᱱᱟ ᱢᱮᱱᱠᱷᱟᱱ ᱡᱮᱢᱛᱤ ᱠᱚ ᱥᱤᱡᱟᱹᱣᱮᱫ ᱢᱮᱭᱟ, ᱯᱩᱨᱟᱹ ᱚᱱᱠᱟᱢ ᱵᱩᱡᱷᱟᱹᱣᱟ᱾ ᱚ ᱦᱚ ᱦᱚ ᱦᱚ᱾ ᱩᱭᱩᱨᱤᱧ ᱢᱮ, ᱩᱭᱩᱨᱤᱧ ᱢᱮ᱾ ᱵᱮᱥ ᱠᱚ ᱩᱭᱩᱨᱤᱧ ᱢᱮ ᱟᱨ ᱟᱢ ᱦᱚᱸ ᱩᱭᱩᱨᱚᱜ ᱢᱮ᱾ ᱚ ᱦᱚ ᱦᱚ᱾ ᱮ ᱵᱟᱹᱵᱩ᱾ ᱦᱚᱸ ᱵᱟ᱾ ᱮ ᱵᱟ, ᱱᱚᱜᱼᱚᱭ ᱱᱚᱣᱟ ᱪᱚᱥᱢᱟ ᱨᱟᱹᱯᱩᱫ ᱟᱠᱟᱱ ᱛᱤᱧᱟ, ᱪᱚᱥᱢᱟ ᱟᱹᱜᱩᱣᱟᱹᱧ ᱢᱮᱥᱮ, ᱟᱹᱰᱤ ᱡᱳᱨᱤᱧ ᱦᱟᱨᱠᱮᱛᱚᱜ ᱠᱟᱱᱟ᱾ ᱪᱚᱥᱢᱟᱢ ᱨᱟᱹᱯᱩᱫ ᱠᱮᱜᱼᱟ? ᱮ ᱵᱟ, ᱦᱳᱭ᱾ ᱮ ᱵᱟ, ᱱᱚᱣᱟ ᱪᱚᱥᱢᱟ ᱢᱟ ᱦᱚᱞᱟ ᱜᱮ ᱵᱮᱥ ᱜᱮ ᱛᱟᱢ ᱛᱟᱦᱮᱸ ᱫᱚ, ᱛᱮᱦᱮᱧ ᱛᱮᱜᱮᱢ ᱪᱤᱠᱟᱹ ᱵᱟᱲᱟ ᱠᱮᱫ ᱛᱮᱢ ᱨᱟᱹᱯᱩᱫ ᱦᱚᱪᱚ ᱠᱮᱜᱼᱟ? ᱮ ᱵᱟ, ᱛᱤᱱᱨᱤᱧ ᱜᱤᱛᱤᱡ ᱞᱮᱱ ᱛᱟᱦᱮᱸᱫ, ᱟᱫᱚ ᱱᱚᱣᱟ ᱫᱚ ᱚᱠᱟ ᱞᱮᱠᱟ ᱪᱚᱧ ᱛᱮᱱ ᱜᱚᱫ ᱠᱮᱫᱟ, ᱚᱱᱟ ᱫᱚ ᱨᱟᱹᱯᱩᱫ ᱮᱱᱟ᱾ ᱮ ᱜᱚ, ᱱᱚᱣᱟ ᱜᱮ 500 ᱛᱮᱵᱤᱱ ᱠᱤᱨᱤᱧ ᱞᱮᱫ ᱛᱟᱦᱮᱸ ᱫᱚ? ᱮ ᱜᱚ, ᱦᱳᱭ, ᱱᱚᱣᱟ ᱜᱮ 500 ᱛᱮᱞᱤᱧ ᱠᱤᱨᱤᱧ ᱟᱹᱜᱩ ᱞᱮᱜᱼᱟ᱾ ᱢᱚᱬᱮ ᱪᱟᱸᱫᱚ ᱦᱚᱸ ᱵᱟᱭ ᱦᱚᱨᱚᱜ ᱫᱟᱲᱮᱭᱟᱜᱼᱟ, ᱜᱤᱫᱽᱨᱟᱹ ᱞᱮᱠᱟᱭ ᱛᱮᱱ ᱨᱟᱹᱯᱩᱫ ᱠᱟᱜ ᱮᱱᱦᱚᱸ ᱢᱚᱬᱮ ᱫᱤᱱ ᱦᱚᱸ ᱵᱟᱭ ᱦᱚᱨᱚᱜ᱾ ᱟᱢ ᱫᱚ ᱵᱟᱝ ᱢᱟᱥᱮ ᱪᱮᱫ ᱤᱧ ᱞᱟᱹᱭᱟᱢᱟ, ᱚᱠᱟ ᱥᱮᱱ ᱛᱮᱢ ᱦᱟᱲᱟᱢᱚᱜ ᱠᱟᱱᱟ, ᱱᱟᱥᱮ ᱫᱚ ᱵᱩᱫᱷᱤ ᱜᱮᱭᱟᱱ ᱜᱮ ᱵᱟᱹᱱᱩᱜ ᱛᱟᱢᱟ ᱱᱤᱛ ᱫᱷᱟᱹᱵᱤᱡ ᱦᱚᱸ᱾ ᱪᱚᱥᱢᱟ ᱦᱚᱨᱚᱜ ᱠᱟᱛᱮ ᱫᱚ ᱜᱤᱛᱤᱡ ᱫᱚ ᱚᱠᱚᱭ ᱵᱷᱮᱡᱟ ᱞᱮᱫ ᱢᱮᱭᱟ? ᱪᱚᱥᱢᱟ ᱦᱚᱨᱚᱜ ᱠᱟᱛᱮᱢ ᱜᱤᱛᱤᱡ ᱠᱟᱱᱟ᱾ ᱱᱚᱣᱟ ᱪᱚᱥᱢᱟ ᱫᱚ ᱦᱟᱱᱟ ᱯᱟᱠᱟ ᱥᱮᱫ ᱨᱮ ᱫᱚᱦᱚ ᱠᱟᱛᱮᱢ ᱜᱤᱛᱤᱡ ᱞᱮᱱᱠᱷᱟᱱ ᱵᱟᱝ ᱜᱟᱱ ᱠᱚᱜᱼᱟ? ᱱᱤᱛᱚᱜ ᱱᱚᱣᱟ ᱪᱚᱥᱢᱟ ᱨᱟᱹᱯᱩᱫ ᱮᱱᱠᱷᱟᱱ ᱤᱧ ᱴᱷᱮᱱᱮᱢ ᱟᱹᱛᱠᱤᱨ ᱟᱹᱜᱩ ᱜᱚᱫ ᱠᱟᱜ, ᱱᱟᱣᱟᱱᱟᱜ ᱠᱤᱨᱤᱧ ᱟᱹᱜᱩ ᱦᱩᱭᱩᱜᱼᱟ᱾ ᱟᱹᱞᱤᱧ ᱫᱚ ᱯᱩᱭᱥᱟᱹ ᱫᱚ ᱚᱠᱟ ᱨᱮᱞᱤᱧ ᱧᱟᱢᱮᱜᱼᱟ? ᱚᱠᱟ ᱨᱮᱞᱤᱧ ᱧᱟᱢ ᱛᱮ ᱟᱨ ᱢᱤᱫᱴᱮᱡ ᱪᱚᱥᱢᱟᱧ ᱟᱹᱜᱩᱣᱟᱢᱟ? ᱱᱚᱣᱟ ᱢᱟ 500 ᱛᱮᱞᱟᱝ ᱠᱤᱨᱤᱧᱟᱜ ᱢᱮ ᱛᱟᱦᱮᱸᱫ, ᱢᱚᱬᱮ ᱥᱚᱯᱛᱟᱦᱚ ᱦᱚᱸ ᱵᱟᱢ ᱦᱚᱨᱚᱜ ᱞᱮᱫ ᱫᱚ ᱱᱚᱣᱟ ᱢᱟ ᱨᱟᱹᱯᱩᱫ ᱠᱮᱜᱼᱟᱢ᱾ ᱩᱱ ᱚᱠᱟ ᱥᱮᱫ ᱛᱮᱢ ᱦᱟᱲᱟᱢᱚᱜ ᱠᱟᱱᱟ, ᱞᱟᱡᱟᱣ ᱥᱚᱨᱚᱢ ᱵᱟᱢ ᱵᱩᱡᱷᱟᱹᱣᱮᱜᱼᱟ? ᱱᱚᱣᱟ ᱟᱢ ᱦᱟᱱᱟᱢ ᱛᱮᱱ ᱨᱟᱹᱯᱩᱫ ᱟᱠᱟᱫ, ᱛᱤᱱᱟᱹᱜ ᱠᱚᱥᱴᱚ ᱛᱮ ᱟᱹᱜᱩᱣᱟᱢ ᱠᱟᱱᱟ, ᱟᱨ ᱱᱤᱛᱚᱜ ᱟᱢ ᱜᱮ ᱠᱤᱨᱤᱧ ᱮᱢᱟ᱾ ᱮ ᱵᱟᱹᱦᱩ, ᱟᱫᱚᱧ ᱜᱤᱛᱤᱡ ᱜᱚᱫ ᱞᱮᱱ ᱛᱟᱦᱮᱸᱫ, ᱤᱧ ᱫᱚ ᱵᱟᱹᱧ ᱵᱷᱟᱹᱵᱤ ᱞᱮᱜᱼᱟ ᱡᱟᱹᱯᱤᱫ ᱜᱚᱫᱟ ᱢᱮᱱᱛᱮ, ᱢᱮᱫ ᱞᱟᱴᱷᱟᱭᱮᱱᱟ᱾ ᱢᱮᱫ ᱞᱟᱴᱷᱟᱭᱮᱱ ᱛᱟᱢᱟ, ᱟᱢᱟᱜ ᱵᱩᱡᱷᱟᱹᱣ ᱥᱩᱡᱷᱟᱹᱣ ᱫᱚ ᱵᱟᱹᱱᱩᱜ ᱛᱟᱢᱟ, ᱟᱢ ᱫᱚ ᱫᱤᱱ ᱜᱮ ᱚᱱᱠᱟ ᱜᱮ᱾ ᱥᱟᱹᱨᱤ ᱜᱮ ᱵᱟ, ᱟᱢᱤᱧ ᱞᱟᱹᱭᱟᱢ ᱠᱟᱱᱟ, ᱱᱚᱣᱟ ᱪᱚᱥᱢᱟ ᱨᱟᱹᱯᱩᱫ ᱟᱠᱟᱱ ᱛᱟᱢᱟ, ᱱᱤᱭᱟᱹ ᱛᱮᱜᱮ ᱠᱟᱹᱢᱤ ᱪᱚᱲᱟᱣ ᱦᱚᱪᱚᱭ ᱢᱮ, ᱟᱨ ᱱᱟᱣᱟ ᱪᱚᱥᱢᱟ ᱠᱚᱫᱚ ᱵᱟᱝ ᱦᱟᱛᱟᱣ ᱦᱩᱭᱩᱜᱼᱟ᱾ ᱢᱤᱫᱴᱟᱝ ᱟᱢᱟᱜ ᱵᱩᱫᱽᱫᱷᱤ ᱢᱤᱫᱴᱟᱝ ᱵᱟᱹᱱᱩᱜ ᱛᱟᱢᱟ, ᱪᱚᱥᱢᱟ ᱦᱚᱨᱚᱜ ᱠᱟᱛᱮᱢ ᱜᱤᱛᱤᱡ ᱠᱟᱱᱟ, ᱡᱟᱦᱟᱱᱟᱜ ᱜᱮᱢ ᱪᱤᱠᱟᱹ ᱠᱮᱫ, ᱟᱫᱚ ᱟᱹᱞᱤᱧ ᱫᱚ ᱪᱚᱥᱢᱟ ᱫᱚ ᱵᱟᱹᱞᱤᱧ ᱦᱟᱛᱟᱣ ᱫᱟᱲᱮᱭᱟᱢᱟ, ᱱᱤᱭᱟᱹ ᱪᱚᱥᱢᱟ ᱛᱮᱜᱮ ᱟᱢ ᱪᱚᱲᱟᱜ ᱢᱮ᱾ ᱮ ᱵᱟᱹᱵᱩ, ᱱᱚᱣᱟ ᱰᱟᱸᱰᱚᱢ ᱨᱟᱹᱯᱩᱫ ᱟᱠᱟᱱ ᱠᱷᱟᱱ ᱫᱚ ᱜᱟᱱᱚᱜ ᱜᱮᱭᱟ, ᱟᱫᱚ ᱚᱱᱟ ᱠᱟᱪᱚ ᱦᱚᱸ ᱵᱟᱹᱱᱩᱜ ᱫᱚ, ᱚᱱᱟ ᱠᱟᱪᱚ ᱞᱟᱜᱟᱣ ᱠᱷᱟᱱ ᱤᱱᱟᱹ ᱨᱮᱦᱚᱸ ᱠᱷᱚᱨᱪᱟᱭᱟᱵᱤᱱ᱾ ᱤᱱᱟᱹ ᱨᱮ ᱠᱷᱚᱨᱪᱟ, ᱱᱚᱣᱟ ᱠᱟᱪᱚ ᱠᱚ ᱞᱟᱜᱟᱣᱟ, ᱛᱟᱨᱯᱚᱨᱮ ᱚᱱᱟ ᱰᱟᱸᱰᱚᱢ ᱟᱨᱚ ᱠᱚ ᱡᱩᱛᱨᱟ, ᱤᱱᱠᱟᱹ ᱛᱮᱫᱚ ᱱᱟᱣᱟ ᱥᱟᱢᱟᱱ ᱫᱟᱢ ᱤᱱᱟᱹ ᱜᱮᱠᱚ ᱦᱟᱛᱟᱣᱟ᱾ ᱚᱱᱟ ᱵᱚᱫᱚᱞ ᱜᱮ ᱱᱟᱣᱟᱱᱟᱜ ᱦᱟᱛᱟᱣ ᱠᱚ ᱞᱟᱹᱭᱟ ᱫᱚᱠᱟᱱ ᱵᱟᱞᱟ᱾ ᱚᱱᱟᱛᱮ ᱞᱟᱹᱭᱟᱢ ᱠᱟᱱᱟ, ᱩᱱᱟᱹᱜ ᱯᱩᱭᱥᱟᱹ ᱟᱹᱞᱤᱧ ᱴᱷᱮᱱ ᱵᱟᱹᱱᱩᱜᱼᱟ, ᱱᱟᱣᱟᱱᱟᱜ ᱫᱚ ᱵᱟᱹᱞᱤᱧ ᱦᱟᱛᱟᱣ ᱫᱟᱲᱮᱭᱟᱢᱟ, ᱟᱨ ᱱᱚᱣᱟ ᱦᱚᱸ ᱵᱟᱹᱞᱤᱧ ᱡᱩᱛᱨᱟᱹᱣ ᱟᱹᱜᱩ ᱫᱟᱲᱮᱭᱟᱢᱟ᱾ ᱟᱨ ᱡᱩᱫᱤ ᱚᱱᱠᱟ ᱜᱮ ᱟᱢ ᱡᱩᱛᱨᱟᱹᱣ ᱟᱹᱜᱩ ᱠᱟᱛᱮ ᱵᱮᱥᱟᱜ ᱦᱚᱨᱚᱜ ᱥᱟᱱᱟᱭᱮᱫ ᱢᱮᱭᱟ, ᱟᱢ ᱛᱮᱜᱮ ᱪᱟᱞᱟᱜ ᱛᱮ ᱟᱢ ᱯᱩᱭᱥᱟᱹ ᱛᱮ ᱟᱹᱜᱩ ᱡᱚᱝᱟᱜ ᱢᱮ᱾ ᱵᱩᱡᱷᱟᱹᱣ ᱠᱮᱜᱼᱟᱢ? ᱪᱚᱥᱢᱟ ᱦᱚᱨᱚᱜ ᱠᱟᱛᱮ ᱫᱚ ᱱᱟᱜ ᱪᱮᱫ ᱚᱱᱠᱟ ᱫᱚᱢ ᱪᱤᱠᱟᱹ ᱜᱚᱫᱮᱫ ᱛᱮ? ᱩᱱᱟᱹᱜ ᱡᱳᱨ ᱦᱚᱸ ᱵᱟᱢ ᱠᱟᱬᱟ ᱟᱠᱟᱱᱟ, ᱪᱚᱥᱢᱟ ᱵᱟᱠᱷᱟᱱ ᱵᱟᱢ ᱛᱟᱦᱮᱸ ᱫᱟᱲᱮᱭᱟᱜᱼᱟ᱾ ᱤᱱᱠᱟᱹ ᱫᱚᱢ ᱧᱮᱧᱮᱞ ᱠᱟᱱ ᱜᱮᱭᱟ, ᱵᱩᱡᱷᱟᱹᱣ ᱠᱮᱜᱼᱟᱢ? ᱮᱭᱟ ᱢᱟ, ᱱᱩᱠᱤᱱ ᱜᱤᱫᱽᱨᱟᱹ ᱫᱚ ᱱᱚᱣᱟ ᱯᱷᱳᱱ ᱫᱚ ᱱᱟᱛᱮ ᱵᱟᱦᱨᱮ ᱨᱮᱠᱤᱱ ᱫᱚᱦᱚ ᱦᱚᱴᱚ ᱠᱟᱜᱼᱟ ᱵᱟ᱾ ᱱᱚᱛᱮ ᱨᱮᱠᱤᱱ ᱦᱚᱭᱚᱝ ᱮᱱᱟ, ᱟᱫᱚ ᱱᱚᱣᱟ ᱠᱚᱫᱚ ᱠᱤᱱ ᱵᱮᱨᱮᱫ ᱵᱟᱹᱜᱤ ᱦᱚᱴᱚ ᱠᱟᱜᱼᱟ᱾ ᱡᱟᱦᱟᱸᱭ ᱜᱤᱫᱽᱨᱟᱹ ᱠᱚᱠᱚ ᱦᱟᱞᱟᱝ ᱤᱫᱤᱭᱟ ᱠᱷᱟᱱ, ᱦᱟᱯᱮᱧ ᱤᱫᱤ ᱠᱟᱜ ᱜᱮ ᱚᱲᱟᱜ ᱥᱮᱫ᱾ ᱦᱚᱸ, ᱱᱚᱣᱟ ᱟᱹᱞᱤᱧᱟᱜ ᱯᱷᱳᱱᱮᱢ ᱛᱟᱣᱟᱜ ᱨᱟᱹᱯᱩᱫ ᱠᱮᱜᱼᱟ᱾ ᱱᱤᱛᱚᱜ ᱢᱚᱱᱮ ᱥᱟᱱᱛᱤ ᱛᱟᱢᱟ ᱛᱚ? ᱟᱢ ᱦᱟᱲᱟᱢᱟᱜ ᱦᱩᱸᱥ ᱢᱮᱱᱟᱜ ᱛᱟᱢᱟ ᱥᱮ ᱵᱟᱝᱟ? ᱞᱟᱹᱭ ᱢᱮ ᱢᱟᱥᱮ᱾ ᱮ ᱵᱟᱹᱦᱩ, ᱮᱭᱳ, ᱱᱚᱣᱟ ᱢᱟ ᱪᱤᱠᱟᱹ ᱛᱷᱟᱨ ᱛᱷᱟᱨᱟᱭᱮᱱ ᱪᱚᱝ, ᱤᱧ ᱫᱚ ᱵᱟᱹᱧ ᱛᱷᱟᱨ ᱛᱷᱟᱨᱟᱭᱮᱱᱟ, ᱟᱢ ᱚᱱᱟ ᱯᱷᱳᱱ ᱥᱟᱵ ᱫᱚ ᱚᱠᱚᱭ ᱞᱟᱹᱭ ᱠᱟᱜ ᱢᱮᱭᱟ? ᱞᱟᱹᱭ ᱢᱮ ᱢᱟᱥᱮ᱾ ᱮ ᱵᱟᱹᱦᱩ, ᱟᱫᱚ ᱱᱚᱛᱮ ᱨᱮᱵᱤᱱ ᱫᱚᱦᱚ ᱦᱚᱴᱚ ᱟᱠᱟᱫ ᱫᱚ, ᱡᱟᱦᱟᱸᱭ ᱜᱤᱫᱽᱨᱟᱹ ᱠᱚᱠᱚ ᱤᱫᱤ ᱮᱢᱟᱱᱟ, ᱚᱱᱟ ᱠᱷᱟᱹᱛᱤᱨ ᱤᱧ ᱤᱫᱤ ᱦᱟᱱᱮ, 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 ᱰᱤᱥᱯᱞᱮᱢ ᱚᱴᱟᱝ ᱠᱮᱫ ᱛᱟᱹᱞᱤᱧᱟ᱾ ᱡᱩᱞ ᱦᱚᱸ ᱵᱟᱝ ᱡᱩᱞᱩᱜ ᱠᱟᱱᱟ᱾ ᱟᱢ ᱫᱚ ᱵᱟᱢ ᱞᱟᱹᱭᱮᱜᱼᱟ, ᱥᱤᱫᱷᱟᱹ ᱥᱤᱫᱷᱟᱹ ᱯᱷᱳᱱ ᱟᱞᱚ ᱞᱤᱧ ᱥᱟᱵᱟ, ᱚᱱᱟ ᱵᱟᱢ ᱞᱟᱹᱭᱮᱜᱼᱟ? ᱮ ᱵᱟᱹᱦᱩ, ᱮᱭᱳ, ᱚᱱᱟ ᱠᱟᱛᱷᱟ ᱫᱚ ᱵᱟᱝᱟ᱾ ᱚᱱᱟ ᱠᱟᱛᱷᱟ ᱫᱚ ᱪᱮᱫ? ᱟᱫᱚ ᱪᱮᱫ ᱠᱷᱟᱹᱛᱤᱨ ᱯᱷᱳᱱ ᱫᱚᱢ ᱛᱟᱣᱟᱜ ᱨᱟᱹᱯᱩᱫ ᱠᱮᱫ ᱛᱟᱹᱞᱤᱧᱟ? ᱞᱟᱹᱭ ᱢᱮ ᱢᱟᱥᱮ᱾ ᱮ ᱵᱟᱹᱦᱩ, ᱚᱱᱮ ᱪᱤᱠᱟᱹ ᱛᱷᱟᱨ ᱛᱷᱟᱨᱟᱣᱮᱱᱟ? ᱛᱷᱟᱨ ᱛᱷᱟᱨᱟᱣᱮᱱᱟ, ᱚᱱᱟ ᱫᱚ ᱯᱷᱳᱱ ᱦᱮᱡ ᱮᱱᱟ, ᱛᱷᱟᱨ ᱛᱷᱟᱨᱟ ᱠᱚᱫᱚ ᱵᱟᱝ ᱛᱷᱟᱨ ᱛᱷᱟᱨᱟ ᱟᱠᱟᱱᱟ᱾ ᱮ ᱵᱟᱹᱦᱩ, ᱩᱱᱫᱤᱱ ᱢᱟ ᱥᱟᱰᱮ ᱛᱟᱦᱮᱸᱫ ᱫᱚ᱾ ᱥᱟᱰᱮ ᱛᱟᱦᱮᱸᱫ, ᱥᱟᱰᱮᱱ ᱵᱟᱝ ᱥᱟᱰᱮᱱ, ᱟᱢ ᱱᱚᱣᱟ ᱯᱷᱳᱱ ᱪᱮᱫᱟᱜ ᱮᱢ ᱥᱟᱵᱟ? ᱞᱟᱹᱭ ᱢᱮ ᱢᱟᱥᱮ᱾ ᱱᱚᱣᱟ ᱫᱚ ᱥᱟᱭᱞᱮᱱᱴ ᱠᱟᱱ ᱛᱟᱦᱮᱸᱫ ᱫᱚ, ᱵᱷᱟᱭᱵᱨᱮᱥᱚᱱ ᱞᱤᱧ ᱫᱚᱦᱚ ᱟᱠᱟᱫ ᱛᱟᱦᱮᱸᱫ ᱫᱚ᱾ ᱮ ᱜᱚ, ᱭᱟ ᱦᱟᱯᱮ ᱛᱷᱤᱨ ᱞᱮᱱ ᱢᱮ᱾ ᱪᱮᱫ ᱵᱟᱵᱟ ᱫᱚᱢ ᱮᱜᱮᱨᱮ ᱠᱟᱱᱟ? ᱟᱢ ᱫᱚ ᱜᱚ ᱥᱟᱹᱨᱤ ᱜᱮ ᱢᱤᱫ ᱵᱮᱲᱟ ᱵᱟᱵᱟᱭᱟᱜ ᱵᱟᱢ ᱨᱚᱲ ᱧᱚᱜ ᱞᱮᱠᱷᱟᱱ ᱫᱚ ᱡᱚᱢ ᱫᱟᱠᱟ ᱵᱟᱝ ᱦᱚᱡᱚᱢᱚᱜ ᱛᱟᱢᱟ ᱯᱟᱞᱮ ᱵᱟᱝ? ᱦᱳᱭ, ᱟᱢ ᱵᱟᱵᱟ ᱫᱚ ᱟᱹᱰᱤ ᱵᱮᱥ ᱫᱚ, ᱱᱚᱰᱮᱢ ᱥᱟᱛᱚᱞᱮ ᱠᱟᱱᱟ ᱵᱟᱝ? ᱱᱚᱣᱟ ᱧᱮᱞ ᱢᱮᱥᱮ, ᱱᱚᱣᱟ ᱧᱮᱞ ᱢᱮᱥᱮ, ᱯᱷᱳᱱ ᱦᱟᱱᱮ ᱰᱤᱥᱯᱞᱮ ᱚᱴᱟᱝ ᱠᱮᱜᱼᱟ, ᱛᱟᱣᱟᱜ ᱨᱟᱹᱯᱩᱫ ᱠᱮᱜᱼᱟ ᱯᱟᱨᱟ᱾ ᱛᱟᱣᱟᱜ ᱨᱟᱹᱯᱩᱫ ᱠᱮᱜᱼᱟ? ᱦᱳᱭ, ᱱᱩᱭ ᱦᱟᱲᱟᱢ ᱫᱚ ᱦᱚᱲᱢᱚ ᱠᱚ ᱦᱟᱹᱥᱩᱭ ᱠᱟᱱᱟ, ᱤᱧ ᱯᱷᱳᱱ ᱧᱮᱞ ᱛᱮ, ᱵᱩᱡᱷᱟᱹᱣ ᱠᱮᱜᱼᱟᱢ? ᱤᱧ ᱯᱷᱳᱱᱤᱧ ᱧᱮᱞ ᱞᱮᱠᱷᱟᱱ ᱱᱩᱭ ᱫᱚ ᱦᱚᱲᱢᱚ ᱠᱚ ᱦᱟᱹᱥᱩᱭᱟ᱾ ᱚᱱᱟ ᱠᱷᱟᱹᱛᱤᱨ ᱛᱮᱜᱮ ᱯᱷᱳᱱ ᱫᱚ ᱛᱟᱣᱟᱜ ᱨᱟᱹᱯᱩᱫ ᱠᱮᱜᱼᱟ᱾ ᱮ ᱜᱚ, ᱭᱟ, ᱱᱚᱣᱟ ᱯᱷᱳᱱ ᱨᱮᱱᱟᱜ ᱰᱤᱥᱯᱞᱮ ᱢᱟ ᱚᱴᱟᱝ ᱮᱱ᱾ ᱚᱴᱟᱝ ᱮᱱ ᱵᱟᱠᱷᱟᱱ ᱫᱚ, ᱨᱟᱹᱜᱤ ᱛᱮ ᱱᱟᱦᱟᱜ ᱛᱟᱣᱟᱜ ᱨᱟᱹᱯᱩᱫ ᱟᱠᱟᱫ ᱫᱚ, ᱠᱩᱞᱤᱭᱮ ᱢᱮ ᱪᱮᱫ ᱠᱷᱟᱹᱛᱤᱨ ᱛᱟᱣᱟᱜ ᱨᱟᱹᱯᱩᱫ ᱠᱮᱜᱼᱟ? ᱮ ᱵᱟᱹᱦᱩ, ᱨᱟᱹᱜᱤ ᱛᱮ ᱫᱚ ᱵᱟᱝ᱾ ᱛᱟᱣᱟᱜ ᱨᱟᱹᱯᱩᱫ ᱠᱮᱜᱼᱟ ᱯᱷᱳᱱ ᱫᱚ ᱵᱟ? ᱮ ᱵᱟᱹᱵᱩ, ᱚᱱᱟ ᱛᱷᱟᱨ ᱛᱷᱟᱨᱟᱣᱮᱱ ᱛᱤᱧ ᱯᱩᱪᱩᱡ ᱜᱚᱫ ᱠᱮᱫᱟ᱾ ᱛᱷᱟᱨ ᱛᱷᱟᱨᱟᱣ ᱦᱳᱭ ᱱᱟ, ᱟᱢ ᱫᱚ ᱵᱟ ᱥᱟᱹᱨᱤ ᱜᱮ ᱪᱮᱫ ᱢᱟᱥᱤᱧ ᱞᱟᱹᱭᱟᱢᱟ, ᱦᱟᱲᱟᱢᱚᱜ ᱠᱟᱱᱟᱢ ᱚᱠᱟ ᱥᱮᱱ ᱛᱮ, ᱚᱱᱟ ᱜᱤᱫᱽᱨᱟᱹ ᱵᱩᱫᱷᱤ ᱜᱮ ᱵᱟᱝ ᱪᱟᱵᱟᱜ ᱠᱟᱱ ᱛᱟᱢ ᱫᱚ᱾ ᱦᱟᱱᱮ ᱦᱤᱞᱳᱜ ᱟᱢᱟᱜ ᱪᱚᱥᱢᱟᱢ ᱨᱟᱹᱯᱩᱫ ᱠᱮᱜᱼᱟ, ᱛᱮᱦᱮᱧ ᱪᱮᱫ ᱪᱚ ᱵᱟᱝ ᱜᱟᱱ ᱞᱮᱱ ᱛᱟᱢᱟ, ᱱᱚᱣᱟ ᱯᱷᱳᱱ ᱚᱸᱰᱮ ᱨᱮ ᱵᱟᱹᱜᱤ ᱦᱚᱴᱚᱣᱟᱜ ᱛᱮ ᱱᱚᱣᱟ ᱯᱷᱳᱱᱮᱢ ᱛᱟᱵᱟᱜ ᱨᱟᱹᱯᱩᱫ ᱠᱮᱜᱼᱟ᱾ ᱫᱤᱱ ᱜᱮ ᱚᱱᱠᱟᱱ ᱜᱮᱭᱟ, ᱚᱱᱠᱟᱱ ᱜᱮᱭᱟ, ᱱᱩᱭ ᱫᱚ ᱟᱞᱟᱝ ᱜᱮ ᱥᱩᱠ ᱫᱚ ᱵᱟᱭ ᱧᱮᱞ ᱥᱟᱦᱟᱭᱮᱫ ᱞᱟᱝᱟ, ᱵᱩᱡᱷᱟᱹᱣ ᱠᱮᱜᱼᱟ? ᱥᱟᱹᱨᱤ ᱜᱮ ᱵᱟᱝ ᱫᱚ ᱱᱟᱥᱮ ᱵᱩᱫᱷᱤ ᱥᱩᱫᱷᱤ ᱜᱮ ᱵᱟᱹᱱᱩᱜ ᱛᱟᱢᱟ, ᱱᱟ ᱯᱷᱳᱱᱮᱢ ᱨᱟᱹᱯᱩᱫ ᱠᱮᱫ, ᱪᱮᱫ ᱢᱟᱥᱤᱧ ᱞᱟᱹᱭᱟᱢᱟ? ᱟᱢ ᱜᱮᱢ ᱚᱱᱠᱟᱱᱟ, ᱟᱢ ᱜᱮᱢ ᱚᱱᱠᱟᱱᱟ, ᱤᱧᱤᱧ ᱞᱟᱹᱭᱟᱢ ᱠᱟᱱ ᱛᱟᱦᱮᱸ ᱥᱮ ᱩᱱ ᱥᱚᱢᱚᱭ ᱥᱩᱵᱷᱚᱫᱨᱟ ᱯᱩᱭᱥᱟᱹ ᱦᱮᱡ ᱟᱠᱟᱱ ᱛᱤᱧᱟ, ᱯᱟᱸᱡᱚᱱ ᱛᱟᱱᱟᱜ ᱤᱧ ᱦᱟᱛᱟᱣ ᱡᱚᱝᱟ, ᱵᱟᱠᱷᱟᱱ ᱯᱟᱜᱽᱨᱟ ᱛᱟᱱᱟᱜ᱾ ᱟᱢ ᱪᱮᱫ ᱮᱢ ᱞᱟᱹᱭ ᱠᱮᱜᱼᱟ? ᱯᱷᱳᱱ ᱞᱟᱝ ᱦᱟᱛᱟᱣᱟ, ᱯᱷᱳᱱ ᱞᱟᱝ ᱦᱟᱛᱟᱣᱟ, ᱚᱱᱟ ᱞᱟᱝ ᱧᱮᱞ ᱵᱟᱲᱟᱭᱟ᱾ ᱱᱤᱛᱚᱜ ᱱᱚᱜᱼᱚᱭ ᱛᱟᱦᱟᱸ ᱨᱟᱹᱯᱩᱫ ᱠᱮᱫ ᱛᱤᱧᱟ, ᱞᱚᱜᱚᱱ ᱧᱟᱢᱟᱹᱧ ᱢᱮ, ᱵᱟᱠᱷᱟᱱ ᱵᱮᱥ ᱠᱟᱛᱷᱟ ᱵᱟᱝ ᱦᱩᱭᱩᱜᱼᱟ, ᱵᱩᱡᱷᱟᱹᱣ ᱠᱮᱜᱼᱟᱢ? ᱵᱮᱥ ᱠᱟᱛᱷᱟ ᱵᱟᱭ ᱦᱩᱭᱩᱜᱼᱟ᱾ ᱮ ᱵᱟ, ᱟᱢ ᱥᱟᱹᱨᱤ ᱠᱟᱛᱷᱟ ᱞᱟᱹᱭ ᱢᱮᱥᱮ, ᱟᱢ ᱫᱚ ᱪᱮᱫ ᱪᱚ ᱚᱱᱟ ᱯᱷᱳᱱ ᱠᱚᱞᱤᱧ ᱧᱮᱞᱮᱫ ᱛᱟᱦᱮᱸ ᱫᱚ, ᱚᱱᱟ ᱫᱚ ᱵᱟᱢ ᱠᱩᱥᱤᱭᱟᱜ ᱠᱟᱛᱷᱟ᱾ ᱭᱟ, ᱵᱟᱢ ᱢᱟᱱᱟ ᱞᱮᱫ ᱞᱤᱧᱟ, ᱯᱷᱳᱱ ᱵᱚᱞᱮ ᱡᱟᱦᱟᱸ ᱜᱮᱞᱤᱧ ᱮᱢᱟ ᱠᱮᱠᱚᱣᱟ᱾ ᱮ ᱵᱟᱹᱵᱩ, ᱟᱢ ᱪᱮᱫᱟᱜ ᱮᱢ ᱛᱟᱵᱟᱜ ᱨᱟᱹᱯᱩᱫ ᱠᱮᱫ? ᱱᱤᱛᱚᱜ ᱚᱠᱚᱭ ᱠᱚ ᱦᱟᱛᱟᱣᱟ ᱱᱚᱣᱟ ᱯᱷᱳᱱ? ᱮ ᱵᱟᱹᱵᱩ, ᱚᱱᱟ ᱠᱟᱛᱷᱟ ᱫᱚ ᱵᱟᱝᱟ᱾ ᱥᱩᱠ ᱨᱮ ᱛᱟᱦᱮᱱ ᱜᱮ ᱵᱟᱭ ᱧᱮᱞ ᱥᱟᱦᱟᱣ ᱞᱟᱝ ᱫᱚ᱾ ᱪᱮᱫ ᱮ ᱵᱩᱡᱷᱟᱹᱣᱮᱫᱼᱟ ᱱᱩᱭ ᱫᱚ? ᱦᱳᱭ ᱜᱚ, ᱴᱷᱤᱠ ᱠᱟᱛᱷᱟᱢ ᱞᱟᱹᱭ ᱠᱟᱜ, ᱚᱱᱟ ᱠᱷᱟᱹᱛᱤᱨ ᱜᱮ ᱯᱷᱳᱱᱮ ᱛᱟᱵᱟᱜ ᱨᱟᱹᱯᱩᱫ ᱟᱠᱟᱫ᱾ ᱮ ᱵᱟᱹᱵᱩ, ᱚᱱᱠᱟ ᱠᱟᱛᱷᱟ ᱫᱚ ᱪᱮᱫ ᱚᱱᱠᱟ ᱠᱟᱛᱷᱟ ᱵᱟᱝᱟ? ᱱᱤᱛᱚᱜ 1 ᱴᱟᱠᱟ ᱠᱚᱢᱟᱲᱤ ᱵᱟᱹᱱᱩᱜ ᱛᱟᱢᱟ, ᱟᱨ ᱵᱷᱚᱛᱟ ᱢᱟ ᱴᱳᱴᱟᱞ ᱜᱮ ᱵᱟᱢ ᱧᱟᱢᱮᱜᱼᱟ᱾ ᱵᱷᱚᱛᱟ ᱡᱩᱫᱤᱢ ᱧᱟᱢ ᱠᱮᱭᱟ, ᱚᱱᱟ ᱯᱩᱭᱥᱟᱹ ᱛᱮ ᱛᱟᱦᱞᱮ ᱵᱚ ᱡᱩᱛᱨᱟᱹᱣ ᱠᱮᱭᱟ᱾ ᱚᱠᱟᱨᱮ ᱵᱷᱚᱛᱟᱭ ᱧᱟᱢᱟ, ᱚᱠᱟᱨᱮ ᱵᱷᱚᱛᱟᱭ ᱧᱟᱢᱟ? ᱩᱱ ᱡᱚᱠᱷᱚᱱ ᱢᱟ ᱠᱚᱲᱟ ᱜᱮ ᱢᱚᱱᱮᱭ ᱠᱟᱱᱛᱮ ᱵᱚᱭᱮᱥ ᱢᱟ ᱠᱚᱢ ᱜᱮ ᱞᱟᱹᱭ ᱠᱟᱱ᱾ ᱱᱤᱛᱚᱜ ᱫᱚ ᱵᱚᱭᱮᱥ ᱫᱚ ᱦᱩᱭᱩᱜ ᱠᱟᱱ ᱛᱟᱭ ᱛᱮ, ᱟᱨ ᱵᱷᱚᱛᱟ ᱫᱚ ᱧᱟᱢᱟ᱾ ᱟᱨ ᱱᱤᱛᱚᱜ ᱦᱚᱸ ᱪᱮᱫ ᱪᱚ ᱠᱚᱲᱟ ᱜᱮ ᱢᱚᱱᱮ ᱜᱚᱫᱚᱜ ᱠᱟᱱ ᱛᱟᱦᱮᱸᱫ, ᱚᱱᱟ ᱛᱮᱜᱮ ᱯᱷᱳᱱ ᱢᱟᱭ ᱥᱟᱵᱮᱫ ᱛᱟᱦᱮᱸᱫ᱾ ᱵᱟᱵᱟ, ᱠᱚᱲᱟ ᱜᱮ ᱢᱚᱱᱮ ᱜᱚᱫ ᱞᱮᱱᱟ, ᱦᱟᱱᱟ ᱯᱷᱳᱱ ᱞᱮ ᱫᱚᱦᱚ ᱞᱮ, ᱦᱟᱱᱟ ᱯᱷᱳᱱᱮᱢ ᱥᱟᱵ ᱜᱚᱫ ᱟᱠᱟᱫ᱾ ᱪᱮᱫ ᱪᱚ ᱚᱱᱠᱟ ᱢᱟ ᱧᱮᱞ ᱥᱟᱱᱟ ᱞᱮ ᱢᱮ᱾ ᱭᱟ, ᱡᱩᱫᱤ ᱧᱮᱞ ᱥᱟᱱᱟ ᱞᱮ ᱢᱮᱭᱟ, ᱢᱮᱱᱠᱷᱟᱱ ᱵᱟᱢ ᱞᱟᱹᱭᱟ ᱞᱮᱭᱟ, ᱟᱹᱞᱤᱧ ᱛᱟᱹᱱᱤᱡ ᱞᱤᱧ ᱪᱟᱹᱞᱩ ᱵᱟᱝ ᱜᱟᱱᱚᱜᱼᱟ, ᱵᱟᱝ ᱜᱟᱱᱚᱜᱼᱟ, ᱤᱧ ᱪᱟᱞᱟᱜ ᱠᱟᱹᱱᱟᱹᱧ, ᱱᱤᱛᱚᱜ ᱞᱟᱜᱟ ᱛᱩᱫ ᱦᱩᱭᱩᱜᱼᱟ, ᱵᱩᱡᱷᱟᱹᱣ ᱠᱮᱜᱼᱟᱢ? ᱞᱟᱜᱟ ᱛᱩᱫ ᱦᱩᱭᱩᱜᱼᱟ, ᱥᱟᱹᱨᱤ ᱜᱮ ᱵᱟᱝ ᱫᱚ ᱢᱟᱥᱮ ᱪᱮᱫ ᱤᱧ ᱞᱟᱹᱭᱟᱢᱟ, ᱦᱟᱲᱟᱢᱚᱜ ᱠᱟᱱ ᱫᱚᱢ ᱜᱤᱫᱽᱨᱟᱹ ᱞᱮᱠᱟᱢ ᱠᱟᱹᱢᱤ ᱠᱟᱱᱟ᱾ ᱮ ᱵᱟᱹᱵᱩ᱾ ᱯᱷᱳᱱᱮᱢ ᱨᱟᱹᱯᱩᱫᱟ, ᱪᱚᱥᱢᱟᱢ ᱨᱟᱹᱯᱩᱫᱟ, ᱚᱠᱟᱨᱮ ᱦᱟᱱᱮ ᱫᱟᱠᱟ ᱠᱚ ᱡᱚᱢ ᱠᱟᱛᱮ ᱜᱤᱛᱤᱡ ᱠᱚᱜᱼᱟ, ᱠᱟᱹᱢᱤ ᱛᱟᱦᱮᱸ ᱠᱚᱜ ᱨᱮᱦᱚᱸ ᱵᱟᱢ ᱪᱷᱩᱴᱟᱹᱣᱟ᱾ ᱮ ᱪᱷᱤ, ᱵᱟᱹᱵᱩ, ᱪᱷᱤ, ᱪᱷᱤ, ᱤᱭᱟᱹ, ᱪᱷᱤ᱾ ᱤᱧ ᱫᱚ ᱱᱤᱛᱚᱜ ᱫᱚ ᱚᱠᱟ ᱥᱮᱱ ᱤᱧ ᱪᱟᱞᱟᱜᱼᱟ? ᱚᱠᱟ ᱥᱮᱱ ᱮᱢ ᱪᱟᱞᱟᱜᱼᱟ ᱵᱟᱢ ᱪᱟᱞᱟᱜᱼᱟ, ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱟᱢ ᱱᱚᱰᱮ ᱡᱩᱫᱤᱢ ᱛᱟᱦᱮᱱ ᱠᱷᱟᱱ ᱟᱨᱚ ᱪᱮᱫ ᱠᱚ ᱪᱚᱞᱟᱜ ᱱᱚᱣᱟ ᱡᱷᱩᱞᱟᱹᱭ ᱢᱮ, ᱵᱷᱮᱡᱟ ᱜᱤᱰᱤ ᱠᱟᱭᱟ ᱞᱟᱝ᱾ ᱱᱩᱭ ᱡᱩᱫᱤ ᱱᱚᱰᱮ ᱛᱟᱦᱮᱱ ᱠᱷᱟᱱ ᱟᱞᱟᱝ ᱫᱚ ᱥᱩᱠ ᱛᱮᱜᱮ ᱵᱟᱞᱟᱝ ᱛᱟᱦᱮᱱᱟ, ᱵᱩᱡᱷᱟᱹᱣ ᱠᱮᱜᱼᱟᱢ? ᱴᱷᱤᱠ ᱠᱟᱛᱷᱟ, ᱴᱷᱤᱠ ᱠᱟᱛᱷᱟ᱾ ᱮ ᱵᱟ, ᱱᱟ ᱡᱷᱩᱞᱟᱹ ᱥᱟᱵ ᱢᱮ, ᱱᱟ᱾ ᱮ ᱵᱟᱹᱵᱩ᱾ ᱡᱷᱩᱞᱟᱹ ᱥᱟᱵ ᱢᱮ᱾ ᱮ ᱵᱟᱹᱵᱩ᱾ ᱛᱮᱦᱮᱧ ᱠᱷᱚᱱᱤᱧ ᱞᱟᱹᱭᱟᱢ ᱠᱟᱱᱟ, ᱟᱢᱟᱜ ᱢᱮᱫ ᱞᱩᱛᱩᱨ ᱚᱠᱟ ᱥᱮᱱ ᱪᱟᱞᱟᱜᱼᱟ, ᱚᱱᱛᱮ ᱪᱟᱞᱟᱜ ᱢᱮ᱾ ᱦᱳᱭ᱾ ᱱᱚᱣᱟ ᱚᱲᱟᱜ ᱠᱚᱨᱮ ᱫᱚ ᱟᱫᱚ ᱟᱞᱚᱢ ᱛᱟᱦᱮᱱᱟ᱾ ᱟᱢ ᱡᱩᱫᱤᱢ ᱛᱟᱦᱮᱱᱟ ᱢᱮᱱᱠᱷᱟᱱ ᱫᱚ ᱱᱟ, ᱟᱨᱚ ᱪᱮᱫ ᱠᱚᱪᱚ ᱱᱟᱢ ᱨᱟᱹᱯᱩᱫ ᱪᱟᱵᱟᱭ ᱞᱟᱹᱜᱤᱫ ᱡᱟᱦᱟᱸᱢ ᱯᱚᱨᱚᱠᱚᱜ ᱠᱟᱱᱟ᱾ ᱨᱟᱹᱯᱩᱫ ᱪᱟᱵᱟ ᱫᱚ ᱪᱮᱫ, ᱟᱞᱟᱝ ᱵᱟᱱᱟ ᱦᱚᱲᱮ ᱜᱚᱡ ᱞᱟᱝᱟ ᱱᱩᱭ ᱫᱚ, ᱚᱱᱟ ᱵᱷᱟᱹᱵᱤ ᱠᱟᱜᱼᱟ, ᱠᱷᱚᱨᱪᱚ ᱠᱷᱚᱨᱪᱚ ᱛᱮ᱾ ᱴᱷᱤᱠ ᱠᱟᱛᱷᱟᱢ ᱞᱟᱹᱭ ᱟᱠᱟᱫ ᱜᱚ᱾ ᱟᱨ ᱢᱤᱫᱴᱮᱱ ᱠᱟᱛᱷᱟᱧ ᱞᱟᱹᱭᱟᱢ ᱠᱟᱱᱟ ᱵᱟ, ᱱᱚᱣᱟ ᱡᱷᱩᱞᱟᱹ ᱠᱚ ᱥᱟᱵ ᱛᱟᱢ ᱛᱮ ᱥᱤᱫᱷᱟᱹ ᱡᱟᱦᱟᱸ ᱥᱮᱱ ᱜᱮ ᱩᱰᱩᱠ ᱪᱟᱞᱟᱣ ᱡᱚᱝᱟᱜ ᱢᱮ᱾ ᱟᱨ ᱱᱚᱣᱟ ᱚᱲᱟᱜ ᱛᱮ ᱫᱷᱩᱲᱟᱹ ᱟᱞᱚᱢ ᱨᱩᱣᱟᱹᱲ ᱦᱤᱡᱩᱜᱼᱟ᱾ ᱟᱨ ᱫᱷᱩᱲᱟᱹ ᱡᱩᱫᱤ ᱱᱚᱣᱟ ᱚᱲᱟᱜ ᱛᱮᱢ ᱨᱩᱣᱟᱹᱲ ᱦᱮᱡ ᱟᱠᱟᱱᱟ, ᱩᱱ ᱡᱚᱠᱷᱟ ᱫᱚ ᱱᱚᱝᱠᱟ ᱨᱚᱲ ᱨᱚᱯᱚᱲ ᱫᱚ ᱵᱟᱝᱟ᱾ ᱩᱱ ᱡᱚᱠᱷᱟ ᱫᱚ ᱥᱤᱫᱷᱟᱹ ᱢᱟᱲ ᱢᱟᱲ ᱛᱮᱞᱟᱝ ᱢᱟᱲ ᱜᱚᱡ ᱩᱛᱟᱹᱨ ᱢᱮᱭᱟ᱾ ᱮ ᱜᱚ, ᱱᱩᱭ ᱥᱟᱞᱟᱜ ᱫᱚ ᱪᱮᱫ ᱮᱢ ᱨᱚᱯᱚᱲ ᱠᱟᱱᱟ? ᱵᱟᱵᱟ ᱫᱚ ᱡᱟᱦᱟᱸᱭ ᱜᱮ, ᱤᱧ ᱵᱟᱵᱟ ᱛᱟᱠᱚᱧ ᱯᱷᱳᱱ ᱟᱠᱚ ᱠᱟᱱᱟ, ᱯᱩᱭᱥᱟᱹ ᱠᱚ ᱵᱷᱮᱡᱟ ᱟᱞᱟᱝᱟ ᱟᱨ ᱯᱷᱳᱱ ᱞᱟᱝ ᱡᱩᱛᱨᱟᱹᱣᱟ᱾ ᱪᱚᱞᱚ ᱚᱲᱟᱜ ᱥᱮᱫ ᱦᱤᱡᱩᱜ ᱢᱮ᱾ ᱴᱷᱤᱠ ᱠᱟᱛᱷᱟᱢ ᱞᱟᱹᱭ ᱟᱠᱟᱫ ᱜᱚ, ᱟᱞᱚᱢ ᱨᱩᱣᱟᱹᱲᱟ, ᱥᱤᱫᱷᱟᱹ ᱩᱰᱩᱠ ᱪᱟᱞᱟᱣ ᱩᱛᱟᱹᱨᱚᱜ ᱢᱮ, ᱟᱞᱚᱢ ᱨᱩᱣᱟᱹᱲᱟ᱾ ᱭᱟ, ᱤᱧᱤᱡ ᱡᱟᱱᱟᱢ ᱦᱚᱯᱚᱱᱮ ᱢᱤᱛᱟᱹᱧ ᱠᱟᱱᱟ ᱡᱮ ᱚᱲᱟᱜ ᱨᱮ ᱟᱞᱚᱢ ᱛᱟᱦᱮᱱᱟ, ᱟᱢᱟᱜ ᱢᱮᱫ ᱞᱩᱛᱩᱨ ᱚᱠᱟ ᱥᱮᱱ ᱪᱟᱞᱟᱜᱼᱟ ᱚᱱᱛᱮ ᱪᱟᱞᱟᱜ ᱢᱮ᱾ ᱭᱟ, ᱱᱚᱣᱟ ᱵᱚᱭᱚᱥ ᱨᱮᱫᱚ ᱤᱧ ᱫᱚ ᱚᱠᱟ ᱥᱮᱱᱤᱧ ᱪᱟᱞᱟᱜᱼᱟ? ᱛᱤᱱᱟᱹᱜ ᱤᱧ ᱫᱟᱲᱮᱭᱟᱜᱼᱟ, ᱚᱠᱟ ᱥᱮᱱᱤᱧ ᱪᱟᱞᱟᱣ ᱫᱟᱲᱮᱭᱟᱜᱼᱟ, ᱚᱱᱛᱮ ᱜᱤᱧ ᱪᱟᱞᱟᱜᱼᱟ᱾ ᱟᱫᱚ ᱪᱮᱫ ᱮᱢ ᱪᱤᱠᱟᱹᱭᱟ? ᱮ ᱜᱚ, ᱭᱟ, ᱪᱮᱫ ᱮᱢ ᱠᱩᱥᱩᱨ ᱠᱩᱥᱩᱫᱚᱜ ᱠᱟᱱᱟ? ᱟᱢ ᱱᱚᱣᱟ ᱯᱷᱳᱱᱮᱢ ᱠᱚᱭᱚᱜᱟᱜ ᱠᱟᱱᱟ ᱟᱨ ᱠᱷᱟᱥᱮᱢ ᱠᱩᱥᱩᱨ ᱠᱩᱥᱩᱫᱚᱜ ᱠᱟᱱᱟ᱾ ᱭᱟ, ᱟᱞᱚ ᱥᱮᱢ ᱨᱟᱜᱟ᱾ ᱦᱟᱸᱰᱮ ᱵᱟᱵᱟ ᱛᱟᱠᱚ ᱴᱷᱮᱱ ᱞᱟᱝ ᱯᱷᱳᱱ ᱟᱠᱟᱫ ᱫᱚ, ᱯᱩᱭᱥᱟᱹ ᱱᱟᱜ ᱠᱚ ᱵᱷᱮᱡᱟᱭᱮᱫᱼᱟ, ᱤᱱᱟᱹ ᱯᱚᱨᱮ ᱞᱟᱝ ᱡᱩᱛᱨᱟᱹᱣ ᱟᱹᱜᱩᱭ ᱫᱚ᱾ ᱡᱮᱦᱮᱛᱩ ᱢᱤᱫ ᱦᱚᱲᱮ ᱜᱩᱡ ᱟᱠᱟᱱᱟ, ᱚᱱᱟ ᱠᱷᱟᱹᱛᱤᱨ ᱮᱢ ᱨᱟᱨᱟᱜ ᱠᱟᱱᱟ᱾ ᱭᱟ, ᱵᱷᱮᱡᱟᱭ ᱞᱟᱹᱜᱤᱫ ᱠᱚ ᱡᱩᱛᱨᱟᱹᱣ ᱟᱹᱜᱩᱭ ᱜᱮᱭᱟ ᱞᱟᱝ ᱱᱟᱜ, ᱟᱞᱚᱢ ᱨᱟᱜᱟ᱾ ᱮ ᱜᱚ᱾ ᱦᱚᱸ᱾ ᱤᱧ ᱵᱟᱵᱟ ᱛᱟᱠᱚ ᱯᱩᱭᱥᱟᱹ ᱠᱚ ᱵᱷᱮᱡᱟᱭᱮᱫᱼᱟ ᱥᱮ? ᱦᱚᱸ᱾ ᱯᱷᱳᱱ ᱫᱚ ᱵᱟᱠᱷᱟᱱ ᱵᱟᱞᱟᱝ ᱡᱩᱛᱨᱟᱹᱣᱟ᱾ ᱯᱷᱳᱱ ᱫᱚ ᱵᱟᱞᱟᱝ ᱡᱩᱛᱨᱟᱹᱣᱟ? ᱵᱟᱝᱟ᱾ ᱟᱫᱚ ᱪᱮᱫ ᱮᱞᱟᱝ ᱪᱤᱠᱟᱹᱭᱟ? ᱱᱟᱣᱟᱱᱟᱜ ᱞᱟᱝ ᱦᱟᱛᱟᱣᱟ? ᱭᱟ, ᱵᱟᱵᱟ ᱛᱟᱠᱚ ᱯᱷᱳᱱ ᱡᱩᱛᱨᱟᱹᱣ ᱞᱟᱹᱜᱤᱫ ᱛᱤᱱᱟᱹᱜ ᱯᱩᱭᱥᱟᱹ ᱠᱚ ᱵᱷᱮᱡᱟᱭᱮᱫᱼᱟ, ᱤᱱᱟᱹ ᱛᱮᱫᱚ ᱟᱨ ᱢᱤᱫᱴᱟᱝ ᱯᱷᱳᱱ ᱫᱚ ᱵᱟᱝ ᱦᱩᱭᱩᱜᱼᱟ᱾ ᱮ ᱜᱚ᱾ ᱦᱮᱸ? ᱤᱧ ᱪᱮᱫ ᱤᱧ ᱞᱟᱹᱭᱟ ᱢᱟᱥᱮ ᱦᱚᱸ? ᱪᱮᱫ ᱮᱢ ᱞᱟᱹᱭᱟ? ᱵᱟᱠᱷᱟᱱ ᱥᱳᱱᱟ ᱨᱮᱱᱟᱜ ᱵᱟᱹᱞᱯᱷᱩᱞ ᱛᱮᱱᱟᱜ ᱞᱟᱝ ᱦᱟᱛᱟᱣᱟᱹᱧᱟ᱾ ᱮ ᱵᱟᱵᱟ ᱨᱮ, ᱵᱟᱹᱞᱯᱷᱩᱞ ᱮᱢ ᱦᱚᱨᱚᱜᱟ? ᱦᱳᱭ᱾ ᱚᱱᱟ ᱠᱷᱟᱹᱛᱤᱨ ᱮᱢ ᱨᱟᱨᱟᱜ ᱠᱟᱱᱟ? ᱦᱳᱭ᱾ ᱦᱳᱭ, ᱟᱢ ᱫᱚ ᱱᱚᱰᱮ ᱯᱷᱳᱱ ᱠᱷᱟᱨᱟᱯ ᱟᱠᱟᱱᱟ, ᱯᱷᱳᱱ ᱠᱷᱟᱨᱟᱯ ᱠᱟᱛᱮ ᱯᱩᱭᱥᱟᱹ ᱞᱟᱝ ᱵᱷᱮᱡᱟ ᱦᱚᱪᱚ ᱠᱚ ᱠᱷᱟᱱ ᱟᱨᱚ ᱜᱤᱫᱽᱨᱟᱹ ᱞᱮᱠᱟ ᱟᱢ ᱯᱟᱹᱨᱤᱢ ᱡᱟᱹᱨᱤ ᱠᱟᱱᱟ, ᱚᱱᱟ ᱵᱟᱹᱞᱯᱷᱩᱞ ᱞᱟᱝ ᱦᱟᱛᱟᱣ ᱟᱢᱟ᱾ ᱵᱟᱹᱞᱯᱷᱩᱞ ᱠᱚ ᱦᱟᱛᱟᱣ ᱵᱟᱝ ᱦᱩᱭᱩᱜᱼᱟ, ᱯᱷᱳᱱ ᱢᱟᱲᱟᱝ ᱞᱟᱝ ᱡᱩᱛᱨᱟᱹᱣ ᱞᱮᱜᱮ, ᱛᱟᱭᱚᱢ ᱛᱮ ᱱᱟᱜ ᱞᱟᱝ ᱦᱟᱛᱟᱣ ᱟᱢᱟ ᱟᱨ ᱫᱩᱲᱟᱹ ᱥᱩᱵᱷᱚᱫᱨᱟ ᱯᱩᱭᱥᱟᱹ ᱧᱟᱢ ᱞᱮᱢ᱾ ᱮ ᱵᱟᱹᱵᱩ, ᱱᱮᱛᱟᱨ ᱵᱤᱱ ᱫᱩᱲᱩᱵ ᱠᱟᱱᱟ ᱵᱟ? ᱮ ᱦᱚᱯᱚᱱ ᱵᱟ, ᱦᱳᱭ ᱱᱚᱱᱛᱮ ᱨᱮᱞᱤᱧ ᱫᱩᱲᱩᱵ ᱡᱤᱨᱟᱹᱣ ᱠᱟᱱᱟ᱾ ᱮ ᱜᱚ, ᱮ ᱵᱮᱨᱮᱫ ᱢᱮ, ᱱᱩᱭ ᱦᱚᱯᱚᱱ ᱵᱟ ᱦᱮᱡ ᱮᱱ ᱫᱚ᱾ ᱮ ᱦᱚᱯᱚᱱ ᱵᱟ, ᱢᱟ ᱱᱚᱱᱛᱮ ᱨᱮ ᱵᱟᱹᱭᱥᱟᱹᱣ ᱜᱚᱫᱚᱜ ᱢᱟ᱾ ᱮ ᱵᱟᱹᱵᱩ᱾ ᱦᱚᱸ, ᱦᱚᱯᱚᱱ ᱵᱟ᱾ ᱭᱟ, ᱟᱢ ᱵᱟᱵᱟ ᱴᱷᱮᱱ ᱜᱤᱧ ᱦᱮᱡ ᱞᱮᱱ ᱛᱟᱦᱮᱸᱫ, ᱦᱟᱱᱮ ᱚᱣᱟᱥ ᱮ ᱟᱹᱜᱩ ᱞᱮᱫ ᱛᱤᱧ ᱫᱚ, ᱱᱟᱦᱮᱞ ᱛᱮ ᱪᱮᱫ ᱮ ᱡᱩᱛᱨᱟᱹᱣ ᱠᱮᱫ ᱫᱚ, ᱚᱱᱟᱜᱤᱧ ᱤᱫᱤᱭᱟ ᱢᱮᱱᱛᱮ ᱤᱧ ᱯᱟᱰᱮᱭᱟᱲᱤᱧ ᱨᱚᱜ ᱞᱟᱹᱜᱤᱫ᱾ ᱚ ᱦᱚ, ᱯᱟᱲᱮᱨᱮᱢ ᱨᱚᱜ ᱞᱟᱹᱜᱤᱫ ᱵᱟ? ᱮ ᱦᱚᱯᱚᱱ ᱵᱟ, ᱟᱫᱚ ᱚᱣᱟᱥ ᱤᱫᱤᱢ ᱦᱮᱡ ᱟᱠᱟᱱᱟ, ᱚᱱᱟ ᱢᱟ ᱴᱷᱤᱠ ᱜᱮᱭᱟ᱾ ᱟᱫᱚ ᱤᱧ ᱵᱟᱵᱟ ᱚᱱᱟᱜᱮ ᱚᱣᱟᱥ ᱨᱮᱱᱟᱜ ᱚᱠᱟᱨᱮ ᱫᱚᱦᱚ ᱦᱚᱴᱚ ᱟᱠᱟᱫᱼᱟ, ᱚᱱᱟ ᱵᱟᱹᱧ ᱵᱟᱲᱟᱭ ᱜᱚᱫ ᱟᱠᱟᱫᱼᱟ᱾ ᱟᱫᱚ ᱟᱢ ᱵᱟᱵᱟ ᱫᱚ ᱚᱠᱟ ᱟᱠᱟᱱ ᱛᱮ? ᱮ ᱦᱚᱯᱚᱱ ᱵᱟ, ᱤᱧ ᱵᱟᱵᱟ ᱫᱚ ᱦᱟᱱᱛᱮ ᱪᱟᱞᱟᱣ ᱟᱠᱟᱱᱟᱭ᱾ ᱦᱟᱱᱛᱮ ᱢᱟᱱᱮ ᱫᱚ ᱚᱠᱟ ᱥᱮᱱ? ᱦᱟᱱᱛᱮ ᱢᱟᱱᱮ ᱦᱟᱱᱟ ᱵᱟᱦᱨᱮ ᱫᱤᱥᱚᱢ ᱥᱮᱱ᱾ ᱵᱟᱦᱨᱮ ᱫᱤᱥᱚᱢ? ᱦᱳᱭ᱾ ᱵᱟᱦᱨᱮ ᱫᱤᱥᱚᱢ ᱫᱚ ᱪᱮᱫ ᱫᱚᱨᱠᱟᱨ ᱛᱮ ᱪᱟᱞᱟᱣ ᱮᱱᱟ? ᱪᱮᱫ ᱫᱚᱨᱠᱟᱨ ᱨᱮᱱᱟᱜ ᱠᱟᱹᱢᱤ? ᱠᱟᱹᱢᱤ? 3 ᱵᱟᱡᱟᱜ ᱨᱮᱭᱟᱜ᱾ ᱦᱮᱸ ᱠᱟᱠᱟ, ᱠᱟᱹᱢᱤ ᱠᱚᱫᱚ ᱵᱟᱭ ᱪᱟᱞᱟᱣ ᱠᱟᱱᱟ, ᱤᱧ ᱵᱟᱵᱟ ᱦᱚᱸᱞᱤᱧ ᱞᱟᱜᱟ ᱛᱩᱫ ᱠᱮᱫᱮᱭᱟ᱾ ᱪᱮᱫ ᱵᱤᱱ ᱞᱟᱹᱭ ᱠᱮᱜᱼᱟ ᱵᱟᱹᱦᱩ? ᱞᱟᱜᱟ ᱛᱩᱫ ᱠᱮᱫᱮᱭᱟᱞᱤᱧ᱾ ᱦᱳᱭ ᱦᱚᱯᱚᱱ ᱵᱟ, ᱩᱱᱤ ᱤᱧ ᱵᱟᱵᱟ ᱫᱚᱞᱤᱧ ᱞᱟᱜᱟ ᱟᱠᱟᱫᱮᱭᱟ, ᱟᱫᱚ ᱚᱲᱟᱜ ᱨᱮᱫᱚ ᱵᱟᱹᱱᱩᱜ ᱟᱠᱟᱫᱮᱭᱟ, ᱚᱠᱟ ᱥᱮᱱ ᱛᱟᱨᱮ ᱪᱟᱞᱟᱣ ᱟᱠᱟᱱᱟ᱾ ᱮ ᱵᱟᱹᱵᱩ, ᱮ ᱵᱟᱹᱵᱩ, ᱟᱢ ᱫᱩᱲᱩᱵ ᱞᱮᱱ ᱥᱮ᱾ ᱦᱮᱸ, ᱫᱩᱲᱩᱵ ᱮᱱ᱾ ᱦᱳᱭ, ᱦᱳᱭ, ᱢᱟ, ᱫᱩᱲᱩᱵ ᱮᱱ᱾ ᱮ ᱵᱟᱹᱵᱩ, ᱭᱟ, ᱟᱢ ᱵᱟᱵᱟ ᱢᱟ ᱦᱟᱺᱰᱤ ᱯᱟᱹᱣᱨᱟᱹ ᱠᱚ ᱵᱟᱭ ᱧᱩᱭᱟ, ᱟᱫᱚ ᱪᱮᱫ ᱱᱟᱦᱟᱜ ᱚᱱᱠᱟ ᱚᱥᱩᱵᱤᱫᱷᱟ ᱠᱮᱫ ᱵᱤᱱ ᱛᱮ ᱩᱱᱤ ᱵᱤᱱ ᱞᱟᱜᱟ ᱩᱰᱩᱠ ᱠᱟᱫᱮᱭᱟ ᱢᱟᱥᱮ? ᱪᱮᱫ ᱠᱷᱟᱹᱛᱤᱨ ᱞᱤᱧ ᱞᱟᱜᱟ ᱩᱰᱩᱠ ᱠᱮᱫᱮᱭᱟ? ᱮ ᱦᱚᱯᱚᱱ ᱵᱟ, ᱯᱷᱳᱱ ᱤᱧ ᱵᱟᱵᱟ ᱥᱟᱵ ᱞᱮᱭᱟ, ᱪᱮᱫ ᱪᱚᱭ ᱪᱤᱠᱟᱹᱭᱮᱱᱟ, ᱦᱟᱱᱮ ᱯᱷᱳᱱ ᱢᱟ ᱛᱟᱵᱟᱨ ᱨᱟᱹᱯᱩᱫ ᱠᱮᱫ ᱛᱟᱹᱞᱤᱧ, ᱚᱱᱟ ᱨᱟᱹᱜᱤ ᱛᱮᱞᱤᱧ ᱞᱟᱜᱟ ᱩᱰᱩᱠ ᱠᱮᱫᱮᱭᱟ᱾ ᱦᱳᱭ, ᱚᱱᱟ ᱠᱷᱟᱹᱛᱤᱨ ᱛᱮᱞᱤᱧ ᱞᱟᱜᱟ ᱩᱰᱩᱠ ᱠᱮᱫᱮᱭᱟ ᱤᱧ ᱵᱟᱵᱟ᱾ ᱢᱟᱱᱮ ᱢᱤᱫᱴᱟᱝ ᱯᱷᱳᱱᱮ ᱨᱟᱹᱯᱩᱫ ᱠᱮᱫ ᱠᱷᱟᱹᱛᱤᱨ ᱛᱮ ᱟᱢ ᱵᱟᱵᱟᱢ ᱞᱟᱜᱟ ᱩᱰᱩᱠ ᱠᱮᱫᱮᱭᱟ? ᱦᱳᱭ᱾ ᱢᱟᱱᱮ ᱵᱟᱹᱦᱩᱣᱟᱜ ᱠᱟᱛᱷᱟ ᱛᱮ? ᱵᱟᱹᱦᱩᱣᱟᱜ ᱠᱟᱛᱷᱟ ᱛᱮᱫᱚ ᱵᱟᱝᱟ ᱢᱟᱥᱮ, ᱩᱱᱟᱹᱜ ᱜᱮ ᱯᱩᱭᱥᱟᱹ ᱛᱮᱞᱤᱧ ᱦᱟᱛᱟᱣ ᱟᱠᱟᱫ ᱫᱚ, ᱪᱤᱠᱟᱹ ᱵᱟᱹᱞᱤᱧ ᱞᱟᱜᱟ ᱩᱰᱩᱠ ᱠᱮᱭᱟ? ᱟᱨ ᱤᱧ ᱵᱟᱵᱟ ᱦᱚᱸ ᱰᱷᱮᱨ ᱛᱮᱫᱚ ᱜᱤᱫᱽᱨᱟᱹ ᱞᱮᱠᱟ, ᱢᱤᱫ ᱵᱮᱲᱟ ᱪᱚᱥᱢᱟᱭ ᱨᱟᱹᱯᱩᱫ ᱛᱟᱭᱟ, ᱚᱠᱟ ᱨᱮᱱᱟᱜ ᱯᱷᱳᱱᱮ ᱨᱟᱹᱯᱩᱫᱟ᱾ ᱵᱟᱹᱵᱩ, ᱟᱢ ᱥᱟᱢᱟᱱᱱᱚ ᱢᱤᱫᱴᱟᱝ ᱯᱷᱳᱱ ᱠᱷᱟᱹᱛᱤᱨ ᱟᱢ ᱵᱟᱵᱟ ᱚᱲᱟᱜ ᱠᱷᱚᱱ ᱞᱟᱜᱟ ᱩᱰᱩᱠ ᱠᱮᱫᱮᱭᱟ? ᱟᱢ ᱵᱟᱹᱵᱩᱢ ᱵᱟᱲᱟᱭᱟ, ᱟᱢ ᱦᱩᱰᱤᱧ ᱦᱩᱰᱤᱧ ᱮᱢ ᱛᱟᱦᱮᱸ ᱠᱟᱱ ᱛᱟᱦᱮᱸᱫ᱾ ᱦᱟᱹᱱᱤ, ᱦᱟᱹᱱᱤ, ᱪᱤᱞᱤ, ᱦᱟᱹᱱᱤ? ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱦᱟᱹᱱᱤ ᱪᱤᱞᱤ, ᱦᱟᱹᱱᱤ ᱪᱤᱞᱤ? ᱦᱟᱹᱱᱤ, ᱦᱟᱹᱱᱤ, ᱦᱟᱹᱱᱤ᱾ ᱚ, ᱵᱟᱠᱚ ᱞᱟᱜᱟ, ᱵᱟᱠᱚ ᱞᱟᱜᱟ, ᱛᱷᱤᱨᱚᱜ ᱟᱠᱚ, ᱛᱷᱤᱨᱚᱜ ᱟᱠᱚ᱾ ᱛᱷᱤᱨ ᱜᱚᱫᱚᱜ ᱟᱠᱚ, ᱛᱷᱤᱨ ᱜᱚᱫᱚᱜ ᱟᱠᱚ ᱵᱟᱹᱵᱩ, ᱛᱷᱤᱨ ᱜᱚᱫᱚᱜ ᱟᱠᱚ᱾ ᱛᱷᱤᱨ ᱜᱚᱫᱚᱜ ᱟᱠᱚ᱾ ᱦᱮᱸ, ᱥᱚᱢᱟᱭ ᱫᱟ᱾ ᱦᱮᱸ, ᱚᱱᱛᱮ ᱨᱮ ᱵᱟᱹᱵᱩᱢ ᱵᱩᱞᱟᱹᱭ ᱠᱟᱱᱟ ᱵᱟ? ᱵᱟᱠᱚ ᱨᱟᱜᱟ ᱵᱟᱹᱵᱩ, ᱵᱟᱠᱚ ᱨᱟᱜᱟ᱾ ᱵᱟᱠᱚ ᱨᱟᱜᱟ, ᱵᱟᱠᱚ ᱨᱟᱜᱟ᱾ ᱮ ᱥᱚᱢᱟᱭ ᱫᱟ, ᱭᱟ, ᱫᱟᱠᱟ ᱢᱟᱹᱰᱤ ᱛᱟᱹᱱᱤᱡ ᱵᱟᱢ ᱟᱡᱚ ᱟᱫᱮᱭᱟ? ᱟᱫᱚ ᱫᱟᱠᱟ ᱢᱟᱹᱰᱤ ᱦᱚᱸ ᱪᱮᱫ ᱤᱧ ᱞᱟᱹᱭᱟ, ᱚᱱᱮ ᱥᱮᱛᱟᱜ ᱚᱠᱟᱧ ᱮᱢᱟᱫᱮ ᱛᱟᱦᱮᱸᱫ, ᱚᱱᱟ ᱢᱟᱭ ᱧᱩ ᱪᱟᱵᱟ ᱟᱠᱟᱫ ᱛᱟᱦᱮᱸᱫ᱾ ᱚ ᱦᱚ, ᱚ ᱦᱚ᱾ ᱦᱟᱹᱱᱤ, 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 ᱦᱟᱹᱱᱤ ᱪᱤᱞᱤ ᱵᱟᱹᱵᱩ, ᱦᱟᱹᱱᱤ, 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 ᱦᱟᱹᱱᱤ᱾ ᱦᱟᱹᱱᱤ, ᱦᱟᱹᱱᱤ, ᱮ ᱵᱟᱹᱵᱩ, ᱱᱚᱣᱟ, ᱱᱚᱣᱟ, ᱱᱚᱣᱟ᱾ ᱮ, ᱴᱷᱩᱢᱯᱩ ᱵᱟᱹᱵᱩ᱾ ᱦᱮᱸ᱾ ᱤᱭᱟᱹ, ᱦᱟᱯᱮ ᱢᱟ ᱫᱩᱲᱩᱵ ᱦᱟᱛᱟᱲᱚᱜ ᱢᱮ, ᱤᱧ ᱱᱩᱭ ᱠᱟᱹᱴᱤᱡ ᱟᱥᱮᱱ ᱟᱹᱜᱩ ᱞᱮᱜᱮ ᱚᱱᱛᱮ, ᱦᱮᱸ? ᱦᱳᱭ, ᱦᱳᱭ, ᱢᱟ᱾ ᱚ, ᱚ, ᱚ᱾ ᱢᱟᱥᱮ ᱛᱤᱱᱟᱹᱝ ᱮ ᱦᱟᱨᱠᱮᱛᱚᱜ ᱠᱟᱱᱟ ᱱᱩᱭ ᱥᱚᱢᱟᱭ ᱫᱟ᱾ ᱩᱱᱤ ᱦᱤᱞᱤ ᱦᱚᱸ ᱱᱩᱭ ᱜᱤᱫᱽᱨᱟᱹ ᱟᱬᱜᱚ ᱛᱚᱨᱟ ᱜᱮ ᱵᱟᱹᱜᱤᱭᱟᱜ ᱠᱤᱱᱟᱭ᱾ ᱟᱫᱚ ᱱᱩᱭ ᱥᱚᱢᱟᱭ ᱫᱟ ᱦᱚᱸ ᱱᱩᱭ ᱜᱤᱫᱽᱨᱟᱹ ᱡᱟᱹᱦᱩ ᱟᱹᱰᱤ ᱠᱚᱥᱴᱚ ᱛᱮ ᱦᱟᱨᱟᱭᱮ ᱠᱟᱱᱟ, ᱱᱚᱜᱼᱚᱭ ᱧᱮᱞᱮ ᱠᱟᱱᱟ ᱱᱟᱦᱟᱜ᱾ ᱟᱫᱚ ᱪᱮᱫ ᱮᱢ ᱞᱟᱹᱭᱟ, ᱠᱚᱯᱟᱞ ᱞᱤᱠᱷᱚᱱ ᱜᱮ ᱯᱟᱞᱮ ᱚᱱᱠᱟᱱᱟ᱾ ᱟᱫᱚ ᱱᱩᱭ ᱜᱤᱫᱽᱨᱟᱹ ᱦᱚᱸ ᱦᱮᱡ ᱛᱚᱨᱟᱭᱮᱱᱟ, ᱟᱡ ᱟᱭᱳ ᱦᱚᱸᱭ ᱫᱟᱱᱟᱝ ᱛᱚᱨᱟᱭᱮᱱᱟ᱾ ᱟᱫᱚ ᱪᱟᱸᱫᱚ ᱵᱚᱸᱜᱟ ᱫᱟᱭᱟᱛᱮ ᱛᱤᱱᱟᱹᱜ ᱫᱤᱱ ᱪᱮᱫ ᱞᱮᱠᱟ ᱦᱟᱨᱟᱭᱟ ᱱᱟᱦᱟᱜ, ᱡᱟᱦᱟᱸ ᱞᱮᱠᱟ ᱛᱮᱜᱮ ᱠᱚᱥᱴᱚ ᱢᱚᱥᱴᱚ ᱛᱮ ᱦᱟᱨᱟᱭ ᱜᱮᱭᱟᱭ ᱱᱟᱦᱟᱜ᱾ ᱦᱮᱸ, ᱰᱷᱩᱢᱯᱩ ᱵᱟᱹᱵᱩ, ᱭᱟ ᱢᱟ, ᱚᱠᱟ ᱥᱮᱱᱮᱢ ᱦᱮᱡ ᱞᱮᱱ ᱛᱟᱦᱮᱸᱫ ᱥᱮ ᱵᱟᱹᱧ ᱠᱩᱞᱤ ᱜᱚᱫ ᱞᱮᱫ ᱢᱮᱭᱟ? ᱦᱮᱸ, ᱥᱚᱢᱟᱭ ᱫᱟ, ᱚᱱᱠᱟ ᱫᱚ ᱵᱟᱝᱟ, ᱦᱟᱴ ᱥᱮᱱ ᱜᱤᱧ ᱰᱚᱰᱚ ᱢᱮᱭᱟ, ᱚᱱᱛᱮᱢ ᱪᱟᱞᱟᱣ ᱠᱚᱜᱼᱟ ᱞᱟᱝ᱾ ᱤᱭᱟᱹ, ᱦᱟᱴ ᱥᱮᱱ ᱵᱟ? ᱦᱳᱭ᱾ ᱭᱟ, ᱦᱟᱴ ᱥᱮᱱ ᱫᱚ ᱵᱟᱹᱧ ᱥᱮᱱ ᱫᱟᱲᱮᱭᱟᱜᱼᱟ, ᱱᱚᱜᱼᱚᱭ ᱵᱟᱹᱵᱩ ᱱᱤᱛ ᱜᱤᱧ ᱡᱟᱹᱯᱤᱫ ᱦᱚᱴᱚ ᱟᱠᱟᱫᱮᱭᱟ᱾ ᱩᱱᱤ ᱚᱠᱚᱭ ᱴᱷᱮᱱ ᱦᱚᱸ ᱵᱟᱭ ᱛᱷᱤᱨᱚᱜᱼᱟ, ᱚᱱᱟ ᱠᱷᱟᱹᱛᱤᱨ ᱤᱧ ᱩᱱᱤ ᱵᱟᱹᱜᱤ ᱠᱟᱛᱮ ᱚᱠᱟ ᱥᱮᱱ ᱦᱚᱸ ᱵᱟᱝ ᱪᱟᱞᱟᱜ ᱥᱟᱱᱟᱧ ᱠᱟᱱᱟ᱾ ᱭᱟ, ᱦᱳᱭ, ᱚᱱᱟᱜᱮ ᱟᱫᱚ ᱤᱧ ᱢᱮᱱᱮᱫ ᱛᱟᱦᱮᱸᱫ ᱯᱟᱞᱮᱢ ᱪᱟᱞᱟᱣ ᱠᱚᱜ ᱠᱷᱟᱱ, ᱤᱫᱤ ᱛᱚᱨᱟ ᱠᱮᱢᱟᱹᱧ ᱟᱫᱚ᱾ ᱚᱦᱚ, ᱵᱟᱝᱟ, ᱚᱱᱮ ᱚᱱᱠᱟᱧ ᱞᱟᱹᱭᱟᱢ ᱠᱟᱱᱟ ᱴᱷᱩᱢᱯᱩ ᱵᱟᱹᱵᱩ, ᱵᱟᱹᱧ ᱪᱟᱞᱟᱣ ᱫᱟᱲᱮᱭᱟᱜ ᱠᱟᱱᱟ᱾ ᱮ ᱥᱚᱢᱟᱭ ᱫᱟ, ᱤᱧ ᱢᱤᱫᱴᱟᱝ ᱠᱟᱛᱷᱟᱧ ᱢᱮᱱᱟ, ᱡᱩᱫᱤ ᱠᱷᱟᱨᱟᱯ ᱵᱟᱢ ᱵᱷᱟᱹᱵᱤ ᱞᱮᱠᱷᱟᱱ᱾ ᱭᱟ, ᱪᱮᱫ ᱠᱟᱛᱷᱟ ᱢᱟ ᱞᱟᱹᱭ ᱢᱮ᱾ ᱪᱮᱫ ᱵᱟ? ᱦᱳᱭ᱾ ᱵᱟᱠᱷᱟᱱ ᱫᱚᱦᱲᱟ ᱵᱟᱯᱞᱟᱜ ᱛᱟᱞᱟᱝ ᱢᱮ᱾ ᱭᱟ, ᱫᱚᱦᱲᱟᱧ ᱵᱟᱯᱞᱟᱜᱼᱟ? ᱦᱳᱭ᱾ ᱮ ᱴᱷᱩᱢᱯᱩ ᱵᱟᱹᱵᱩ, ᱫᱚᱦᱲᱟ ᱚᱱᱠᱟ ᱢᱟ ᱠᱚ ᱵᱟᱯᱞᱟᱜ ᱠᱟᱱ ᱜᱮᱭᱟ ᱟᱨ ᱚᱱᱠᱟ ᱦᱚᱸᱠᱚ ᱧᱟᱢᱚᱜ ᱠᱟᱱ ᱜᱮᱭᱟ ᱱᱟᱦᱟᱜ ᱨᱟᱺᱰᱤ ᱪᱷᱟᱹᱰᱣᱤ ᱠᱚ᱾ ᱦᱳᱭ, ᱧᱟᱢ ᱫᱚᱠᱚ ᱧᱟᱢᱚᱜ ᱠᱟᱱ ᱜᱮᱭᱟ, ᱚᱱᱟ ᱢᱟ ᱠᱟᱛᱷᱟ ᱫᱚ ᱵᱟᱹᱧ ᱞᱟᱹᱭᱮᱜᱼᱟ᱾ ᱟᱫᱚ ᱤᱧᱤᱧ ᱢᱮᱱᱮᱜᱼᱟ, ᱚᱠᱟ ᱞᱮᱠᱟᱱ ᱠᱩᱲᱤ ᱜᱤᱫᱽᱨᱟᱹ ᱠᱚᱧ ᱟᱹᱜᱩᱭᱮᱭᱟ, ᱚᱠᱟ ᱞᱮᱠᱟᱱ ᱵᱟᱹᱦᱩ ᱠᱚᱭ ᱦᱤᱡᱩᱜᱼᱟ, ᱟᱫᱚ ᱛᱟᱭᱚᱢ ᱵᱤᱫᱟᱹᱞ ᱵᱟᱹᱵᱩ ᱡᱩᱫᱤ ᱵᱟᱠᱚ ᱥᱤᱵᱤᱞᱟᱭᱟ, ᱜᱤᱫᱽᱨᱟᱹ ᱯᱤᱫᱽᱨᱟᱹ ᱵᱟᱠᱚ ᱛᱟᱦᱮᱱ ᱥᱚᱢᱚᱭ ᱢᱟ ᱱᱟᱦᱟᱜ ᱱᱩᱭ ᱢᱟ ᱴᱷᱤᱠ ᱴᱷᱟᱠ ᱜᱮ, ᱡᱩᱫᱤ ᱟᱨᱦᱚᱸ ᱛᱟᱭᱚᱢ ᱛᱮ ᱜᱤᱫᱽᱨᱟᱹ ᱠᱚᱠᱚ ᱦᱩᱭᱩᱜᱼᱟ, ᱢᱮᱱᱠᱷᱟᱱ ᱱᱩᱭ ᱜᱤᱫᱽᱨᱟᱹ ᱩᱴᱤ ᱡᱩᱨᱮ ᱦᱟᱨᱠᱮᱛᱚᱜᱼᱟ, ᱟᱨ ᱤᱧ ᱱᱟᱦᱟᱜ ᱩᱱ ᱥᱚᱢᱚᱭ ᱪᱮᱫ ᱦᱚᱸ ᱵᱟᱹᱧ ᱢᱮᱱ ᱫᱟᱲᱮᱭᱟᱜᱼᱟ, ᱚᱱᱟ ᱠᱚᱥᱴᱚ ᱫᱚ ᱵᱟᱹᱧ ᱧᱮᱞ ᱥᱟᱦᱟᱣ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱢᱚᱱᱮᱧ ᱠᱮᱴᱮᱡ ᱟᱠᱟᱫᱼᱟ, ᱟᱫᱚ ᱤᱧ ᱫᱚ ᱵᱟᱯᱞᱟ ᱫᱚ ᱵᱟᱹᱧ ᱵᱟᱯᱞᱟᱜᱼᱟ, ᱛᱚ ᱱᱩᱭᱟᱜ ᱢᱮᱫᱦᱟ ᱧᱮᱞ ᱠᱟᱛᱮ ᱜᱤᱧ ᱛᱟᱦᱮᱱᱟ ᱤᱧ ᱫᱚ᱾ ᱟᱫᱚ ᱥᱚᱢᱟᱭ ᱫᱟ, ᱟᱹᱰᱤ ᱠᱮᱴᱮᱡ ᱮᱢ ᱢᱚᱱᱮ ᱩᱨᱤᱡ ᱟᱠᱟᱫ, ᱟᱫᱚ ᱤᱧ ᱦᱚᱸ ᱡᱟᱹᱥᱛᱤ ᱫᱚ ᱱᱟᱦᱟᱜ ᱪᱮᱫ ᱤᱧ ᱢᱮᱱ ᱫᱟᱲᱮᱭᱟᱢᱟ᱾ ᱟᱫᱚ ᱤᱧᱟᱹᱜ ᱛᱤᱱᱟᱹᱝ ᱢᱮᱱ ᱠᱟᱛᱷᱟ ᱤᱧ ᱥᱮᱫ ᱛᱮ, ᱟᱫᱚ ᱦᱩᱱᱟᱹᱝ ᱱᱩᱭ ᱜᱤᱫᱽᱨᱟᱹ ᱜᱮ ᱢᱤᱫᱴᱟᱝ ᱟᱭᱳ ᱦᱩᱱᱟᱹᱝ ᱮ ᱧᱟᱢ ᱡᱚᱝ ᱠᱮᱭᱟ, ᱟᱢ ᱦᱚᱸ ᱢᱤᱫᱴᱟᱝ ᱡᱤᱣᱤ ᱡᱩᱨᱤᱢ ᱧᱟᱢ ᱡᱚᱝ ᱠᱚᱜᱼᱟ᱾ ᱠᱟᱛᱷᱟ ᱢᱟ ᱴᱷᱤᱠ ᱜᱮᱢ ᱞᱟᱹᱭᱟ ᱴᱷᱩᱢᱯᱩ ᱵᱟᱹᱵᱩ, ᱤᱧ ᱢᱟ ᱚᱱᱮ ᱚᱱᱟᱜᱤᱧ ᱪᱤᱱᱛᱟᱹᱭᱮᱫ ᱫᱚ, ᱚᱱᱟ ᱠᱷᱟᱹᱛᱤᱨ ᱛᱮᱜᱮ ᱟᱫᱚ ᱤᱧ ᱫᱚ ᱵᱟᱝ ᱵᱟᱯᱞᱟᱜ ᱥᱟᱱᱟᱧ ᱠᱟᱱᱟ᱾ ᱱᱮᱛᱟᱨ ᱠᱩᱲᱤᱭᱟᱜ ᱠᱟᱛᱷᱟ ᱵᱟᱝ ᱞᱟᱹᱭᱚᱜᱚᱜᱼᱟ᱾ ᱦᱳᱭ, ᱟᱫᱚ ᱡᱩᱫᱤ ᱢᱚᱱᱮᱢ ᱠᱮᱴᱮᱡ ᱠᱟᱜ ᱠᱷᱟᱱ ᱫᱚ ᱟᱫᱚ ᱤᱧ ᱪᱮᱫ ᱤᱧ ᱢᱮᱛᱟᱢᱟ? ᱴᱷᱤᱠ ᱜᱮᱭᱟ, ᱟᱫᱚ ᱱᱩᱭ ᱜᱮ ᱪᱮᱫ ᱞᱮᱠᱟᱨᱮ ᱵᱮᱥ ᱦᱚᱲ ᱵᱮᱱᱟᱣᱮ ᱢᱮ, ᱢᱟᱨᱟᱝ ᱦᱚᱲ ᱚᱱᱠᱟ ᱪᱮᱥᱴᱟᱭ ᱢᱮ ᱟᱫᱚ᱾ ᱦᱳᱭ᱾ ᱛᱚᱵᱮ ᱟᱨ ᱡᱟᱦᱟᱸᱭ ᱜᱤᱧ ᱧᱮᱞ ᱠᱚᱜᱮ ᱦᱟᱴ ᱤᱧ ᱰᱚᱰᱮ ᱠᱚᱣᱟ, ᱵᱟᱠᱷᱟᱱ ᱮᱠᱞᱟ ᱜᱤᱧ ᱪᱟᱞᱟᱜᱼᱟ᱾ ᱦᱚᱸ, ᱴᱷᱤᱠ ᱜᱮᱭᱟ ᱛᱚᱵᱮ, ᱚᱱᱮ ᱚᱱᱠᱟ ᱴᱷᱩᱢᱯᱩ ᱵᱟᱹᱵᱩ, ᱦᱮᱸ? ᱦᱳᱭ ᱢᱟ, ᱟᱨ ᱱᱚᱝᱠᱟ ᱛᱟᱞᱟᱨᱮ ᱛᱟᱞᱟᱨᱮ ᱱᱟᱜ ᱤᱧ ᱦᱮᱡ ᱵᱟᱲᱟᱜᱼᱟ᱾ ᱦᱳᱭ᱾ ᱦᱟᱞᱪᱟᱞ ᱠᱚᱧ ᱵᱩᱡᱷᱟᱹᱣ ᱵᱟᱲᱟᱭᱟ᱾ ᱴᱷᱤᱠ ᱜᱮᱭᱟ᱾ ᱭᱟ, ᱤᱧ ᱦᱚᱸ ᱦᱟᱯᱮᱧ ᱪᱟᱞᱟᱣ ᱞᱮᱱ ᱜᱮ, ᱩᱱᱤ ᱜᱤᱫᱽᱨᱟᱹ ᱟᱨ ᱱᱟᱜ ᱵᱮᱨᱮᱫ ᱮᱱᱟ ᱪᱮᱛᱟ᱾ ᱮᱸᱜᱟᱛᱮ, ᱭᱟ, ᱪᱮᱫ ᱦᱚᱸ ᱩᱛᱩ ᱡᱤᱱᱤᱥ ᱫᱚ ᱵᱟᱹᱱᱩᱜ ᱛᱟᱹᱞᱤᱧᱟ ᱵᱟ᱾ ᱦᱟᱯᱮ ᱫᱚᱠᱟᱱ ᱥᱮᱱ ᱤᱧ ᱪᱟᱞᱟᱣ ᱞᱮᱱ ᱜᱮ, ᱟᱹᱲᱩ ᱛᱟᱱᱟᱜ ᱤᱧ ᱟᱹᱜᱩ ᱟᱹᱞᱤᱧᱟ᱾ ᱮ ᱵᱟ, ᱟᱭᱥᱠᱨᱤᱢ ᱵᱟᱞᱟ ᱦᱤᱡᱩᱜ ᱠᱟᱱᱟ, ᱫᱮ ᱯᱚᱭᱥᱟ, ᱟᱭᱥᱠᱨᱤᱢ ᱤᱧ ᱡᱚᱢᱟ᱾ ᱟᱭᱥᱠᱨᱤᱢ ᱮᱢ ᱡᱚᱢᱟ? ᱚ, ᱴᱷᱤᱠ ᱜᱮᱭᱟ, ᱱᱚᱜᱼᱚᱭ ᱛᱚᱵᱮ ᱱᱮ᱾ ᱮ ᱵᱟ, ᱤᱧ ᱫᱚ 5 ᱴᱟᱠᱟ ᱫᱚ ᱵᱟᱝ, ᱤᱧ ᱫᱚ 10 ᱴᱟᱠᱟ ᱯᱚᱭᱥᱟ ᱤᱢᱟᱹᱧ ᱢᱮ, ᱤᱧ ᱫᱚ 10 ᱴᱟᱠᱟ ᱵᱟᱞᱟᱧ ᱡᱚᱢᱟ᱾ ᱭᱟ, 5 ᱴᱟᱠᱟ ᱨᱮᱱᱟᱜ ᱡᱚᱢ ᱢᱮ᱾ 10 ᱴᱟᱠᱟ ᱨᱮᱱᱟᱜ ᱤᱧ ᱡᱚᱢᱟ ᱤᱧ ᱫᱚ᱾ 10 ᱴᱟᱠᱟ ᱵᱟᱞᱟ ᱜᱮᱢ ᱡᱚᱢᱟ? ᱦᱮᱸ᱾ ᱦᱳᱭ, ᱱᱮ ᱛᱚᱵᱮ᱾ ᱭᱟ ᱢᱟ, ᱟᱹᱲᱩᱧ ᱟᱹᱜᱩᱭᱟ ᱢᱮᱱᱛᱮ ᱱᱩᱭ ᱜᱤᱫᱽᱨᱟᱹᱭ ᱦᱮᱡ ᱮᱱᱟ, ᱟᱭᱥᱠᱨᱤᱢᱮ ᱡᱚᱢᱟ 10 ᱴᱟᱠᱟ ᱨᱮᱱᱟᱜ᱾ ᱦᱟᱯᱮ, ᱵᱟᱝ ᱜᱟᱱᱚᱜᱼᱟ, ᱦᱟᱯᱮ ᱩᱞ ᱛᱟᱱᱟᱜ ᱜᱤᱧ ᱜᱮᱫ ᱟᱹᱞᱤᱧᱟ ᱛᱮᱦᱮᱧ ᱫᱚ, ᱩᱞ ᱥᱟᱞᱟᱜ ᱜᱮ ᱡᱚᱢ ᱦᱩᱭᱩᱜᱼᱟ᱾ ᱮ ᱴᱩᱢᱯᱩ ᱵᱟᱹᱵᱩ᱾ ᱮ ᱥᱚᱢᱟᱭ ᱫᱟ᱾ ᱚᱠᱟ ᱥᱮᱱ ᱮᱢ ᱪᱟᱞᱟᱜ ᱞᱟᱹᱜᱤᱫ ᱥᱮᱢ ᱱᱟᱹᱠᱤᱡ ᱯᱷᱟᱨᱪᱟᱜ ᱠᱟᱱ ᱫᱚ? ᱵᱟᱝᱟ, ᱱᱤᱛ ᱜᱤᱧ ᱦᱚᱭᱚᱜ ᱞᱟᱹᱜᱤᱫ ᱤᱧ ᱢᱚᱱᱮ ᱵᱟᱲᱟᱭᱮᱫᱼᱟ, ᱟᱨ ᱱᱚᱣᱟ ᱞᱩᱜᱽᱲᱤ ᱠᱚᱧ ᱥᱟᱯᱷᱟ ᱜᱚᱫᱟ ᱱᱟᱦᱟᱜ ᱵᱟᱨᱭᱟ ᱜᱟᱱ᱾ ᱚ ᱦᱚᱸ᱾ ᱴᱷᱤᱠ ᱜᱮᱭᱟ, ᱢᱟ ᱱᱚᱰᱮ ᱫᱚ ᱚᱠᱟ ᱥᱮᱱ ᱦᱮᱡ ᱠᱟᱱᱟ? ᱫᱩᱲᱩᱵ ᱧᱚᱜ ᱛᱟᱞᱟᱝ᱾ ᱭᱟ ᱴᱩᱢᱯᱩ ᱵᱟᱹᱵᱩ, ᱫᱚᱨᱠᱟᱨ ᱫᱚ ᱟᱢ ᱴᱷᱮᱱ ᱜᱤᱧ ᱦᱮᱡ ᱞᱮᱱ ᱛᱟᱦᱮᱸᱫ᱾ ᱤᱧ ᱴᱷᱮᱱ ᱜᱮ? ᱦᱳᱭ᱾ ᱭᱟ, ᱟᱹᱰᱤ ᱴᱟᱴᱠᱟ ᱪᱮᱫ ᱮᱢ ᱫᱚᱨᱠᱟᱨ ᱠᱤᱫᱤᱧᱟ? ᱟᱹᱰᱤ ᱴᱟᱴᱠᱟ ᱵᱟᱝ? ᱦᱳᱭ᱾ ᱟᱹᱰᱤ ᱴᱟᱴᱠᱟ ᱢᱟᱱᱮ ᱫᱚ? ᱭᱟ, ᱤᱧ ᱢᱟ ᱚᱱᱠᱟ ᱫᱚᱨᱠᱟᱨᱚᱜ ᱞᱮᱠᱟ ᱦᱚᱸ ᱵᱟᱹᱧ ᱵᱩᱡᱷᱟᱹᱣ ᱫᱚ᱾ ᱭᱟ, ᱦᱳᱭ, ᱟᱫᱚᱧ ᱦᱮᱡ ᱩᱛᱟᱹᱨ ᱟᱠᱟᱱᱟ, ᱪᱮᱫ ᱢᱟᱥᱮ? ᱦᱚᱸ᱾ ᱯᱩᱭᱥᱟᱹ ᱦᱩᱱᱟᱹᱝ ᱮᱢ ᱮᱢ ᱧᱚᱜ ᱟᱹᱧ ᱠᱚᱜᱼᱟ ᱡᱟᱦᱟᱸ ᱜᱮ, ᱤᱧ ᱵᱟᱹᱵᱩ ᱥᱟᱭᱠᱮᱞ ᱤᱧ ᱠᱤᱨᱤᱧ ᱟᱭᱟ, ᱩᱱᱤ ᱠᱷᱚᱡᱚᱜ ᱠᱟᱱᱟᱭ᱾ ᱚ, ᱵᱟᱹᱵᱩ ᱥᱟᱭᱠᱮᱞ ᱮᱢ ᱠᱤᱨᱤᱧ ᱟᱭᱟ, ᱯᱩᱭᱥᱟᱹ ᱚᱵᱷᱟᱵᱚᱜ ᱠᱟᱱᱟ᱾ ᱦᱳᱭ᱾ ᱚᱵᱷᱟᱵ ᱫᱚ ᱪᱮᱫ? ᱟᱫᱚ ᱵᱟᱹᱱᱩᱜ ᱩᱛᱟᱹᱨᱟ᱾ ᱭᱟ, ᱯᱩᱭᱥᱟᱹ ᱠᱟᱛᱷᱟ ᱵᱟᱭ ᱭᱟ, ᱤᱧ ᱦᱚᱸ ᱱᱚᱜᱼᱚᱭ ᱜᱟᱯᱟ ᱢᱮᱭᱟᱝ ᱚᱲᱟᱜ ᱤᱧ ᱮᱦᱚᱵ ᱫᱚ ᱦᱩᱱᱟᱹᱝ᱾ ᱟᱫᱚ ᱵᱟᱹᱵᱩ ᱥᱟᱭᱠᱮᱞ ᱦᱟᱛᱟᱣᱟ ᱢᱚᱱᱮ ᱫᱟᱢ? ᱟᱫᱚ ᱩᱱᱤ ᱦᱚᱸ ᱠᱷᱩᱵ ᱡᱳᱨᱮ ᱡᱟᱹᱨᱤᱭᱮᱫ ᱫᱚ, ᱵᱟᱝᱠᱷᱟᱱ ᱮ ᱢᱮᱱᱟ, "ᱤᱧ ᱥᱠᱩᱞ ᱜᱮ ᱵᱟᱹᱧ ᱪᱟᱞᱟᱜᱼᱟ", ᱢᱮᱱᱮᱫᱼᱟ᱾ ᱚ ᱦᱚᱸ, ᱢᱟᱱᱮ ᱥᱟᱭᱠᱮᱞ ᱵᱟᱠᱷᱟᱱ ᱥᱠᱩᱞ ᱵᱟᱭ ᱥᱮᱱᱚᱜᱼᱟ᱾ ᱥᱟᱭᱠᱮᱞ ᱵᱟᱠᱷᱟᱱ ᱥᱠᱩᱞ ᱵᱟᱭ ᱪᱟᱞᱟᱜᱼᱟ᱾ ᱚᱱᱟ ᱦᱚᱸ ᱠᱟᱛᱷᱟ ᱜᱮ, ᱭᱟ, ᱟᱵᱚ ᱢᱟ ᱟᱹᱰᱤ ᱥᱟᱺᱜᱤᱧ ᱨᱮᱫᱚ ᱥᱠᱩᱞ ᱢᱟ᱾ ᱦᱳᱭ, ᱢᱟᱱᱮ ᱥᱮ ᱛᱟᱲᱟᱢ ᱛᱮᱦᱚᱸ ᱠᱚ ᱞᱟᱸᱜᱟ ᱪᱟᱵᱟᱜ ᱠᱟᱱᱟ ᱜᱤᱫᱽᱨᱟᱹ᱾ ᱦᱳᱭ, ᱟᱫᱚ ᱩᱱᱤ ᱢᱮᱱᱮᱫᱼᱟᱭ, "ᱟᱨ ᱮᱴᱟᱜ ᱜᱤᱫᱽᱨᱟᱹ ᱠᱚᱫᱚ ᱥᱟᱭᱠᱮᱞ ᱛᱮᱠᱚ ᱪᱟᱞᱟᱜ ᱠᱟᱱᱟ, ᱤᱧ ᱠᱷᱟᱱ ᱫᱚ ᱛᱟᱲᱟᱢ ᱛᱮ, ᱤᱧ ᱫᱚ ᱠᱤᱨᱤᱧᱟᱹᱧ ᱢᱮ ᱥᱟᱭᱠᱮᱞ, ᱟᱨ ᱵᱟᱝᱠᱷᱟᱱ ᱫᱚ ᱥᱠᱩᱞ ᱵᱟᱹᱧ ᱪᱟᱞᱟᱜᱼᱟ", ᱞᱟᱹᱭᱮᱫᱼᱟᱭ᱾ ᱚ ᱦᱚᱸ᱾ ᱦᱳᱭ, ᱡᱩᱫᱤᱢ ᱞᱟᱹᱭ ᱠᱷᱟᱱ ᱟᱫᱚ ᱛᱤᱱᱟᱹᱜ ᱜᱟᱱᱤᱧ ᱮᱢᱟᱢᱟ? ᱟᱫᱚ ᱛᱤᱱᱟᱹᱝ? 3000 ᱞᱮᱠᱟ ᱜᱮ᱾ ᱦᱳᱭ, 3000 ᱵᱟᱠᱷᱟᱱ ᱟᱨ 3000 ᱠᱚᱢ ᱨᱮ ᱥᱟᱭᱠᱮᱞ ᱧᱟᱢᱚᱜ ᱛᱮ? ᱦᱳᱭ, ᱠᱟᱛᱷᱟ ᱢᱟ ᱠᱟᱱ ᱜᱮᱭᱟ᱾ ᱦᱳᱭ, ᱟᱫᱚᱧ ᱢᱮᱱᱮᱫᱼᱟ, ᱡᱩᱫᱤ ᱱᱟᱦᱟᱜ ᱤᱧ ᱴᱷᱤᱠ ᱥᱚᱢᱚᱭ ᱛᱮ ᱯᱩᱭᱥᱟᱹ ᱵᱟᱹᱧ ᱨᱩᱣᱟᱹᱲ ᱫᱟᱲᱮᱭᱟᱢᱟ, ᱮᱱᱠᱷᱟᱱ ᱤᱧᱟᱹᱜ ᱵᱟᱹᱫᱽ ᱛᱟᱱᱟᱜ ᱱᱟᱦᱟᱜ ᱥᱤ ᱢᱮ, ᱵᱟᱝᱠᱷᱟᱱ ᱵᱟᱲᱟᱭ ᱜᱮᱭᱟᱢ᱾ ᱚ ᱦᱚᱸ, ᱦᱳᱭ, ᱚᱱᱟ ᱦᱚᱸ ᱜᱟᱱᱚᱜ ᱜᱮᱭᱟ᱾ ᱟᱨ ᱵᱟᱝᱟ ᱯᱩᱭᱥᱟᱹ ᱜᱮ ᱵᱟᱢ ᱨᱩᱣᱟᱹᱲᱟᱹᱧ ᱠᱷᱟᱱ ᱵᱮᱥ ᱠᱚᱜᱼᱟ, ᱤᱱᱟᱹ 2-3 ᱪᱟᱸᱫᱚ ᱜᱟᱱ ᱯᱚᱨᱮ ᱨᱮᱦᱚᱸ, ᱵᱟᱝᱠᱷᱟᱱ 5 ᱪᱟᱸᱫᱚ ᱜᱟᱱ ᱯᱚᱨᱮ ᱨᱮᱦᱚᱸ ᱡᱟᱦᱟᱸ ᱜᱮ ᱱᱟᱦᱟᱜ ᱤᱱᱟᱹᱛᱮ ᱡᱟᱦᱟᱸ ᱜᱮᱧ ᱮᱦᱚᱵ ᱦᱟᱛᱟᱲᱟ, ᱤᱱᱟᱹᱛᱮ ᱢᱩᱪᱟᱹᱫ ᱢᱩᱪᱟᱹᱫ ᱮᱰᱵᱮᱥᱴᱟᱨ ᱠᱤᱨᱤᱧ ᱵᱟᱲᱟ ᱠᱟᱛᱮ ᱱᱟᱦᱟᱜ ᱮᱢ ᱜᱚᱲᱚᱣᱟᱹᱧ ᱢᱮ ᱟᱫᱚ᱾ ᱦᱳᱭ, ᱴᱷᱤᱠ ᱜᱮᱭᱟ, ᱪᱮᱥᱴᱟᱭᱟᱹᱧ ᱛᱚᱵᱮ᱾ ᱦᱳᱭ, ᱴᱷᱤᱠ ᱜᱮᱭᱟ, ᱛᱟᱦᱚᱞᱮᱧ ᱩᱰᱩᱠ ᱟᱹᱜᱩ ᱜᱚᱫ ᱟᱢ ᱜᱮ᱾ ᱫᱩᱲᱩᱵ ᱛᱟᱲᱟᱢ ᱢᱮ, ᱦᱮᱸ? ᱦᱮᱸ, ᱦᱮᱸ᱾ ᱡᱮᱦᱳ, ᱚᱠᱟ ᱟᱥᱟ ᱛᱤᱧ ᱦᱮᱡ ᱞᱮᱱ ᱛᱟᱦᱮᱸᱫ, ᱚᱱᱟ ᱫᱚ ᱱᱟᱦᱟᱜ ᱯᱩᱨᱟᱹᱣᱮᱱ ᱛᱤᱧᱟ᱾ ᱢᱟ ᱵᱟᱹᱵᱩ, ᱟᱢ ᱜᱮ ᱞᱟᱹᱭ ᱢᱮ, ᱟᱢ ᱵᱟᱵᱟ ᱟᱢ ᱞᱟᱹᱜᱤᱫ ᱪᱮᱫ ᱵᱟᱭ ᱪᱤᱠᱟᱹ ᱞᱮᱫ ᱛᱟᱦᱮᱸᱫ ᱢᱟᱥᱮ? ᱢᱤᱫᱴᱟᱝ ᱥᱟᱢᱟᱱᱱᱚ ᱯᱷᱳᱱ ᱠᱷᱟᱹᱛᱤᱨ ᱨᱮ ᱚᱱᱟ ᱨᱟᱹᱯᱩᱫ ᱠᱮᱫ ᱛᱮ ᱟᱢ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ᱾ ᱟᱢ ᱡᱩᱫᱤ ᱟᱢ ᱵᱟᱵᱟ ᱯᱷᱳᱱ ᱠᱷᱟᱹᱛᱤᱨ ᱟᱢ ᱚᱲᱟᱜ ᱠᱷᱚᱱᱮᱢ ᱞᱟᱜᱟ ᱩᱰᱩᱠ ᱫᱟᱲᱮᱭᱟᱭ ᱠᱟᱱᱟ, ᱛᱚᱵᱮ ᱤᱧ ᱱᱚᱣᱟ ᱣᱟᱥ ᱟᱯᱮ ᱚᱲᱟᱜ ᱠᱷᱚᱱᱤᱧ ᱵᱟᱹᱧ ᱤᱫᱤ ᱨᱩᱣᱟᱹᱲᱟ᱾ ᱛᱟᱦᱮᱱ ᱢᱮ ᱱᱚᱣᱟ ᱟᱯᱮ ᱚᱲᱟᱜ ᱨᱮᱜᱮ᱾ ᱮ ᱜᱚ, ᱪᱮᱫ ᱤᱧ ᱞᱟᱹᱭᱟ ᱢᱟᱥᱮ? ᱪᱚᱞᱚ ᱵᱟᱵᱟ ᱫᱚᱞᱟᱝ ᱯᱟᱸᱡᱟ ᱟᱹᱜᱩᱭᱟ, ᱚᱠᱟ ᱥᱮᱫ ᱮ ᱪᱟᱞᱟᱣᱮᱱᱟ ᱢᱟᱥᱮ? ᱮ ᱜᱚ ᱢᱟᱥᱮ, ᱤᱧ ᱱᱩᱱᱟᱹᱜ ᱢᱟᱨᱟᱝ ᱵᱷᱩᱞᱤᱧ ᱠᱟᱹᱢᱤ ᱫᱟᱲᱮᱭᱟᱜᱼᱟ ᱢᱮᱱᱛᱮ ᱤᱧ ᱦᱚᱸ ᱵᱟᱹᱧ ᱵᱟᱰᱟᱭ ᱞᱮᱜᱼᱟ᱾ ᱱᱩᱭ ᱦᱚᱯᱚᱱ ᱵᱟ ᱦᱮᱡ ᱠᱟᱛᱮ ᱚᱱᱟ ᱠᱚ ᱠᱟᱛᱷᱟᱭ ᱞᱟᱹᱭ ᱦᱚᱴᱚ ᱟᱹᱫᱤᱧᱟ ᱡᱮ ᱵᱟᱵᱟ ᱤᱧ ᱠᱷᱟᱹᱛᱤᱨ ᱪᱮᱫ ᱠᱚᱭ ᱪᱤᱠᱟᱹ ᱞᱮᱜᱼᱟ᱾ ᱟᱨ ᱤᱧ ᱢᱤᱫᱴᱟᱝ ᱩᱱᱟᱹᱜ ᱵᱮᱥᱨᱚᱢᱤᱭᱟᱹᱧ ᱡᱮ ᱥᱟᱢᱟᱱᱱᱚ ᱯᱷᱳᱱ ᱠᱟᱛᱮ ᱱᱤᱡᱮ ᱡᱟᱱᱟᱢ ᱵᱟᱵᱟ ᱚᱲᱟᱜ ᱠᱷᱚᱱᱤᱧ ᱞᱟᱜᱟ ᱩᱰᱩᱠ ᱠᱮᱫᱮᱭᱟ᱾ ᱮ ᱜᱚ, ᱟᱢ ᱥᱩᱢᱩᱝ ᱫᱚ ᱵᱟᱢ ᱵᱮᱥᱨᱚᱢᱤᱭᱟᱹ ᱜᱮᱭᱟ, ᱟᱢ ᱥᱟᱞᱟᱜ ᱛᱮ ᱤᱧ ᱦᱚᱸᱧ ᱵᱮᱥᱨᱚᱢᱤᱭᱟᱹ ᱜᱮᱭᱟ᱾ ᱪᱚᱞᱚ ᱵᱟᱵᱟ ᱫᱚᱞᱟᱝ ᱯᱟᱸᱡᱟ ᱟᱹᱜᱩᱭᱟ᱾ ᱴᱷᱤᱠ ᱠᱟᱛᱷᱟᱢ ᱞᱟᱹᱭ ᱟᱠᱟᱫᱼᱟ ᱜᱚ᱾ ᱵᱟᱵᱟ ᱫᱚ ᱚᱠᱟ ᱥᱮᱱᱮ ᱪᱟᱞᱟᱣᱮᱱᱟ? ᱟᱫᱚ ᱚᱠᱛᱚ ᱵᱟᱞᱟᱝ ᱵᱤᱞᱚᱢᱟ᱾ ᱪᱚᱞᱚ, ᱱᱤᱛᱚᱜ ᱜᱮ ᱞᱚᱜᱚᱱ ᱪᱟᱞᱟᱣ ᱠᱟᱛᱮ ᱵᱟᱵᱟ ᱫᱚᱞᱟᱝ ᱯᱟᱸᱡᱟ ᱨᱩᱣᱟᱹᱲ ᱟᱹᱜᱩᱭᱟ᱾ ᱪᱚᱞᱚ, ᱪᱚᱞᱚ᱾ ᱮ ᱜᱚ, ᱢᱟᱥᱮ ᱤᱧ ᱫᱚ ᱵᱤᱨᱚᱠᱛᱚ ᱜᱤᱧ ᱵᱩᱡᱷᱟᱹᱣ ᱪᱟᱵᱟ ᱠᱮᱜᱼᱟ᱾ ᱜᱚᱴᱟ ᱚᱲᱟᱜ ᱞᱟᱝ ᱠᱩᱞᱤ ᱠᱮᱫ ᱠᱚᱫᱚ, ᱚᱠᱚᱭ ᱦᱚᱸ ᱵᱟᱠᱚ ᱧᱮᱞ ᱟᱠᱟᱫᱮᱭᱟ᱾ ᱟᱨ ᱱᱚᱣᱟ ᱠᱚᱨᱮ ᱦᱚᱸ ᱵᱟᱭ ᱵᱚᱞᱚ ᱟᱠᱟᱱᱟ ᱠᱚ ᱞᱟᱹᱭ ᱠᱮᱜᱼᱟ᱾ ᱚᱠᱟ ᱥᱮᱱ ᱟᱫᱚᱭ ᱪᱟᱞᱟᱣᱮᱱᱟ ᱵᱟᱵᱟ ᱫᱚ? ᱚᱱᱟ ᱜᱮᱛᱚ, ᱚᱠᱟ ᱥᱮᱫ ᱞᱟᱝ ᱪᱟᱞᱟᱜᱼᱟ ᱢᱟᱥᱮ? ᱮ ᱜᱚ, ᱚᱠᱟ ᱥᱮᱱ ᱞᱟᱝ ᱪᱟᱞᱟᱜᱼᱟ? ᱮ ᱜᱚ, ᱵᱟᱝᱠᱷᱟᱱ ᱢᱤᱫᱴᱮᱱ ᱞᱟᱝ ᱠᱟᱹᱢᱤᱭᱟ᱾ ᱪᱮᱫ ᱞᱟᱝ ᱠᱟᱹᱢᱤᱭᱟ? ᱛᱷᱟᱱᱟ ᱞᱟᱝ ᱪᱟᱞᱟᱜ ᱛᱮ FIR ᱛᱟᱹᱱᱤᱡ ᱞᱟᱝ ᱮᱢᱟᱭᱟ, ᱟᱨ ᱵᱟᱝᱠᱷᱟᱱ ᱵᱟᱝ ᱜᱟᱱᱚᱜᱼᱟ᱾ ᱮ ᱜᱚ, FIR ᱮᱢ ᱠᱷᱟᱱ ᱞᱟᱝ ᱮᱢᱟ, ᱪᱚᱞᱚ ᱟᱨ ᱠᱟᱹᱴᱤᱡ ᱢᱟᱲᱟᱝ ᱥᱮᱫ ᱞᱟᱝ ᱧᱮᱞ ᱧᱚᱜ ᱞᱮᱜᱮ᱾ ᱧᱮᱞ ᱧᱚᱜ ᱮᱭᱟ ᱞᱟᱝ ᱟᱨ ᱠᱟᱹᱡ ᱵᱟ᱾ ᱦᱳᱭ᱾ ᱴᱷᱤᱠ ᱜᱮᱭᱟ, ᱛᱚ ᱜᱚᱢ ᱞᱟᱹᱭᱮᱫ ᱠᱷᱟᱱ ᱫᱚ ᱪᱚ ᱟᱨ ᱠᱟᱹᱡ ᱞᱟᱝ ᱯᱟᱸᱡᱟ ᱧᱚᱜ ᱮ ᱞᱮᱜᱮ᱾ ᱪᱚᱞᱚ᱾ ᱮ ᱜᱚ, ᱢᱟᱥᱮ, ᱵᱟᱵᱟ ᱢᱟ ᱚᱱᱛᱮ ᱨᱮ ᱜᱚᱴᱟ ᱞᱟᱝ ᱯᱟᱸᱡᱟ ᱠᱮᱫᱮᱭᱟ᱾ ᱛᱟᱨᱯᱚᱨᱮ ᱩᱱᱠᱩ ᱚᱲᱟᱜ ᱠᱚᱨᱮ ᱞᱟᱝ ᱠᱩᱞᱤ ᱠᱮᱫ ᱠᱚᱣᱟ, ᱵᱟᱵᱟ ᱢᱟ ᱩᱱᱠᱩ ᱦᱚᱸ ᱵᱟᱠᱚ ᱧᱮᱞ ᱟᱠᱟᱫᱮᱭᱟ᱾ ᱤᱱᱟᱹ ᱯᱚᱨᱮ ᱟᱞᱟᱝ ᱦᱚᱸ ᱜᱚᱴᱟ ᱞᱟᱝ ᱯᱟᱸᱡᱟ ᱠᱮᱫᱮᱭᱟ, ᱚᱱᱛᱮ ᱨᱮᱦᱚᱸ ᱵᱟᱞᱟᱝ ᱧᱟᱢ ᱞᱮᱫᱮᱭᱟ᱾ ᱢᱟᱥᱮ ᱵᱟᱵᱟ ᱫᱚ ᱚᱠᱟ ᱥᱮᱫ ᱮ ᱪᱟᱞᱟᱣ ᱮᱱᱟ? ᱮ ᱜᱚ, ᱚᱱᱟ ᱠᱷᱟᱹᱛᱤᱨ ᱤᱧ ᱟᱹᱪᱩᱨᱚᱜᱼᱟ, ᱠᱟᱹᱴᱤᱡ ᱢᱟᱲᱟᱝ ᱥᱮᱫ ᱞᱟᱝ ᱧᱮᱞ ᱞᱮᱜᱮ᱾ ᱢᱟᱲᱟᱝ ᱥᱮᱫ ᱞᱟᱝ ᱪᱟᱞᱟᱜᱼᱟ ᱵᱟ? ᱦᱳᱭ᱾ ᱴᱷᱤᱠ ᱠᱟᱛᱷᱟᱢ ᱞᱟᱹᱭ ᱟᱠᱟᱫ ᱜᱚ᱾ ᱯᱟᱞᱮ ᱟᱨ ᱠᱟᱹᱡ ᱢᱟᱲᱟᱝ ᱞᱟᱝ ᱪᱟᱞᱟᱜ ᱢᱮᱠᱷᱟᱱ ᱧᱟᱢᱮᱭᱟ ᱞᱟᱝ ᱦᱟᱸᱜ᱾ ᱦᱳᱭ, ᱧᱟᱢᱮᱭᱟ ᱞᱟᱝ᱾ ᱪᱚ, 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 ᱪᱚ᱾ ᱮ ᱵᱟᱵᱟ᱾ ᱮ ᱵᱟ, ᱮ ᱵᱟ, ᱮ ᱵᱟ, ᱮ ᱵᱟ, ᱵᱮᱨᱮᱫ ᱢᱮ ᱵᱟ᱾ ᱮ ᱵᱟ, ᱪᱤᱠᱟᱹᱭᱮᱱᱟ? ᱮ ᱵᱟ, ᱵᱮᱨᱮᱫ ᱢᱮ᱾ ᱮ ᱵᱟ᱾ ᱤᱧ ᱫᱚ ᱟᱹᱰᱤ ᱵᱷᱩᱞ ᱤᱧ ᱠᱟᱹᱢᱤ ᱠᱮᱜᱼᱟ ᱵᱟ, ᱟᱢ ᱞᱤᱧ ᱞᱟᱜᱟ ᱠᱮᱫ ᱢᱮᱛᱮ ᱟᱹᱰᱤ ᱮ ᱵᱟ, ᱪᱮᱫᱟᱜ ᱵᱟᱢ ᱨᱚᱲᱮᱜᱼᱟ? ᱮ ᱵᱟ, ᱜᱚᱜᱤᱧ ᱢᱮ ᱵᱟ, ᱪᱮᱫᱟᱜ ᱵᱟᱢ ᱜᱚᱜᱤᱧ ᱠᱟᱱᱟ? ᱢᱟᱥᱮ, ᱤᱧ ᱵᱟᱝ ᱵᱟᱲᱟᱭ ᱠᱟᱛᱮ ᱟᱹᱰᱤ ᱢᱟᱨᱟᱝ ᱵᱷᱩᱞ ᱟᱠᱟᱫ᱾ ᱢᱮᱱᱠᱷᱟᱱ ᱱᱤᱛᱚᱜ ᱫᱚ ᱥᱟᱹᱨᱤ ᱠᱟᱛᱷᱟᱧ ᱵᱟᱲᱟᱭᱟ ᱵᱟ᱾ ᱟᱢ ᱵᱮᱨᱮᱫ ᱠᱟᱛᱮ ᱫᱟᱞᱤᱧ ᱢᱮ ᱥᱮ ᱵᱟ, ᱟᱹᱰᱤ ᱢᱟᱨᱟᱝ ᱵᱷᱩᱞ ᱟᱠᱟᱫ᱾ ᱟᱫᱚ ᱛᱤᱥ ᱨᱮᱦᱚᱸ ᱵᱟᱹᱞᱤᱧ ᱫᱟᱞ ᱢᱮᱭᱟ ᱥᱮ ᱵᱟᱹᱞᱤᱧ ᱞᱟᱜᱟ ᱛᱩ ᱢᱮᱭᱟ ᱵᱟ᱾ ᱮ ᱵᱟ, ᱵᱮᱨᱮᱫ ᱢᱮ ᱥᱮ ᱵᱟ, ᱪᱮᱫᱟᱜ ᱵᱟᱢ ᱵᱮᱨᱮᱫ ᱠᱟᱱᱟ? ᱮ ᱵᱟ᱾